ᱥᱟᱱᱟᱢ ᱠᱚ ᱛᱟᱞᱟᱨᱮ ᱟᱹᱞᱤᱧ ᱢᱟᱹᱱ ᱵᱟᱹᱨᱤᱭᱟᱹᱲ ᱦᱮᱢᱵᱨᱚᱢ ᱯᱟᱦᱴᱟ ᱥᱮᱱ ᱠᱷᱚᱱ ᱟᱯᱮ ᱥᱟᱱᱟᱢ ᱠᱚ ᱞᱟᱹᱜᱤᱫ ᱛᱮ ᱟᱹᱞᱤᱧ ᱯᱟᱦᱴᱟ ᱥᱮᱱ ᱠᱷᱚᱱ ᱞᱟᱥᱟᱲᱦᱮᱫ ᱥᱟᱹᱜᱩᱱ ᱡᱚᱦᱟᱨ᱾ ᱱᱚᱜᱼᱚᱭ ᱱᱤᱛ ᱦᱟᱹᱞᱤ ᱟᱵᱚ ᱫᱤᱥᱚᱢ ᱨᱮ ᱟᱹᱰᱤ ᱥᱚᱠᱛᱚ ᱜᱮ ᱦᱩᱞᱟᱹ ᱪᱟᱢᱠᱟᱣ ᱟᱠᱟᱱᱟ ᱢᱤᱫ ᱠᱷᱚᱵᱚᱨ᱾ ᱚᱱᱟ ᱠᱷᱚᱵᱚᱨ ᱫᱚ ᱱᱚᱣᱟ ᱠᱟᱱᱟ ᱡᱮ ᱢᱮᱱ ᱦᱚᱪᱚᱭᱮᱫ ᱛᱟᱵᱚᱱᱟ ᱠᱚ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱥᱟᱱᱛᱟᱲ ᱡᱟᱹᱛᱤ ᱠᱟᱱᱟᱭ, ᱢᱟᱱᱮ ᱥᱟᱱᱛᱟᱲ ᱡᱟᱹᱛᱤ ᱨᱮᱱᱟᱜ ᱢᱤᱫᱴᱟᱝ ᱥᱟᱢᱟᱡᱤᱠ ᱥᱚᱝᱜᱚᱴᱷᱚᱱ ᱟᱹᱫᱤᱵᱟᱹᱥᱤ ᱥᱮᱸᱜᱮᱞ ᱚᱵᱷᱤᱡᱟᱱ᱾ ᱛᱮᱦᱮᱧ ᱠᱷᱩᱫ ᱟᱡ ᱥᱟᱱᱛᱟᱲ ᱠᱟᱛᱮᱱ ᱦᱚᱸ ᱟᱡ ᱨᱮᱱ ᱥᱟᱱᱛᱟᱲ ᱱᱮᱛᱟ ᱢᱚᱱᱛᱨᱤ ᱠᱚᱭ ᱟᱛᱟᱨᱮᱫ ᱠᱚᱣᱟ᱾ ᱢᱮᱱᱫᱚ ᱩᱱᱠᱩᱣᱟᱜ ᱵᱩᱥᱩᱵ ᱵᱮᱱᱟᱣ ᱯᱩᱛᱩᱞᱮ ᱟᱛᱟᱨᱮᱜᱼᱟ᱾ ᱢᱟᱱᱮ ᱥᱟᱱᱛᱟᱲ ᱡᱟᱹᱛᱤ ᱜᱮ ᱥᱟᱱᱛᱟᱲ ᱡᱟᱹᱛᱤᱭ ᱵᱤᱨᱳᱫᱷᱮ ᱠᱟᱱᱟ᱾ ᱛᱚ ᱱᱚᱣᱟ ᱮᱠᱪᱩᱭᱮᱞᱤ ᱟᱹᱰᱤ ᱦᱟᱦᱟᱲᱟ ᱠᱟᱛᱷᱟ ᱠᱟᱱ ᱜᱮᱭᱟ᱾ ᱱᱚᱣᱟ ᱠᱚ ᱤᱫᱤ ᱠᱟᱛᱮᱱ ᱜᱮ ᱳᱰᱤᱥᱟ ᱯᱚᱱᱚᱛ ᱢᱚᱭᱩᱨᱵᱷᱚᱸᱡᱽ ᱠᱷᱚᱱ ᱨᱟᱢᱮᱥᱣᱚᱨ ᱥᱚᱨᱮᱱ, ᱩᱱᱤ ᱦᱚᱸ ᱢᱤᱫᱴᱟᱝ ᱵᱷᱤᱰᱤᱭᱳᱭ ᱵᱮᱱᱟᱣ ᱟᱠᱟᱫᱼᱟ, ᱡᱟᱹᱨᱤ ᱟᱠᱟᱫᱼᱟᱭ, ᱡᱮ ᱩᱱᱤ ᱟᱡᱟᱜ ᱵᱷᱤᱰᱤᱭᱳ ᱨᱮᱭ ᱞᱟᱹᱭ ᱟᱠᱟᱫ ᱜᱮᱭᱟ, ᱛᱟᱞᱟᱨᱮ ᱟᱹᱰᱤ ᱥᱚᱠᱛᱚ ᱵᱷᱤᱰᱤᱭᱳ ᱵᱷᱟᱭᱨᱟᱞᱚᱜ ᱠᱟᱱᱟ, ᱧᱮᱞ ᱡᱟᱦᱟᱱ ᱟᱠᱟᱫ ᱜᱮᱭᱟ ᱯᱮ ᱛᱟᱵᱚᱱ, ᱧᱮᱞ ᱟᱠᱟᱫ ᱜᱮᱭᱟ ᱯᱮ ᱯᱟᱞᱮᱱ, ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱚᱨᱢᱤ ᱠᱚ ᱪᱮᱛᱟᱱ ᱨᱮ ᱟᱹᱰᱤ ᱜᱟᱱ ᱦᱟᱱᱟ ᱱᱟᱣᱟᱭ ᱨᱚᱲ ᱟᱠᱟᱫᱼᱟ, ᱡᱟᱦᱟᱸ ᱨᱮᱵᱚᱱ ᱧᱟᱢ ᱠᱚᱣᱟ ᱛᱩᱧ ᱦᱟᱨᱟᱲ ᱠᱚᱣᱟ ᱵᱚᱱ, ᱥᱟᱞᱠᱷᱟᱱ ᱢᱩᱨᱢᱩ ᱵᱚᱱ ᱫᱟᱞᱮᱭᱟ, ᱜᱚᱡᱮᱭᱟ ᱵᱚᱱ, ᱛᱩᱧ ᱦᱟᱨᱟᱲᱟᱭᱟ ᱵᱚᱱ, ᱱᱚᱣᱟ ᱞᱮᱠᱟᱱ ᱵᱷᱤᱰᱤᱭᱳ ᱥᱟᱢᱟᱝ ᱞᱮᱱ ᱛᱟᱦᱮᱸᱱ᱾ ᱩᱱᱤ ᱨᱟᱢᱮᱥᱣᱚᱨ ᱥᱚᱨᱮᱱ ᱱᱚᱝᱠᱟᱱ ᱵᱷᱤᱰᱤᱭᱳ ᱵᱮᱱᱟᱣ ᱠᱟᱛᱮ ᱥᱳᱥᱟᱞ ᱥᱟᱭᱤᱴ, ᱥᱳᱥᱟᱞ ᱢᱤᱰᱤᱭᱟ ᱨᱮ ᱜᱚᱴᱟᱭ ᱩᱪᱷᱟᱹᱱ ᱟᱠᱟᱫᱼᱟ᱾ ᱟᱨ ᱚᱱᱟ ᱵᱷᱤᱰᱤᱭᱳ ᱟᱹᱰᱤ ᱦᱚᱭ ᱵᱟᱹᱨᱰᱩ ᱞᱮᱠᱟ ᱜᱩᱨᱞᱟᱹᱜ ᱠᱟᱱᱟ᱾ ᱟᱵᱚ ᱱᱚᱣᱟ ᱥᱟᱨᱱᱟ ᱢᱤᱰᱤᱭᱟ ᱨᱮᱦᱚᱸ ᱩᱥᱟᱹᱨᱟ ᱜᱮ ᱚᱱᱟ ᱵᱷᱤᱰᱤᱭᱳ ᱵᱚᱱ ᱩᱪᱷᱟᱹᱱᱟ᱾ ᱟᱯᱮ ᱫᱤᱥᱚᱢ ᱦᱚᱲ ᱠᱚ ᱧᱮᱞ ᱛᱟᱵᱚᱱ ᱯᱮ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱪᱮᱛᱟᱱ ᱨᱮ ᱚᱠᱟ ᱞᱮᱠᱟᱱᱟᱜ, ᱢᱟᱱᱮ ᱩᱱᱠᱩ ᱤᱫᱤ ᱠᱟᱛᱮ ᱫᱤᱥᱚᱢ ᱦᱚᱲᱟᱜ ᱩᱭᱦᱟᱹᱨ ᱪᱮᱫ, ᱩᱱᱠᱩ ᱪᱮᱫ ᱞᱮᱠᱟᱱᱟᱜ ᱫᱩᱠ ᱟᱱᱟᱴ ᱮᱴᱠᱮᱴᱚᱬᱮ ᱥᱟᱢᱟᱝ ᱦᱩᱭ ᱟᱠᱚ ᱠᱟᱱᱟ, ᱱᱚᱣᱟ ᱠᱚᱦᱚᱸ ᱟᱵᱚ ᱡᱚᱛᱚ ᱦᱚᱲ ᱵᱟᱰᱟᱭ ᱫᱚᱨᱠᱟᱨ᱾ ᱢᱮᱱᱠᱷᱟᱱ ᱱᱚᱣᱟ ᱞᱟᱦᱟᱨᱮ ᱟᱨ ᱢᱤᱫ ᱞᱟᱹᱠᱛᱤᱭᱟᱱᱟᱜ ᱵᱮᱣᱨᱟ ᱟᱵᱚ ᱡᱚᱛᱚ ᱦᱚᱲ ᱵᱟᱰᱟᱭ ᱫᱚᱨᱠᱟᱨ᱾ ᱚᱱᱟ ᱟᱵᱚ ᱠᱟᱹᱡ ᱟᱹᱞᱤᱧ ᱠᱷᱟᱴᱚ ᱛᱮ ᱟᱯᱮ ᱥᱟᱱᱟᱢ ᱠᱚ ᱛᱟᱞᱟᱨᱮ ᱠᱟᱛᱷᱟ ᱞᱤᱧ ᱫᱚᱦᱚᱭᱮᱫᱼᱟ, ᱪᱮᱫᱟᱜ ᱥᱮ ᱱᱚᱣᱟ ᱫᱚ ᱟᱹᱰᱤ ᱞᱟᱹᱠᱛᱤᱭᱟᱱ ᱡᱤᱱᱤᱥ ᱠᱟᱱ ᱛᱟᱵᱚᱱᱟ, ᱚᱱᱠᱟ ᱟᱹᱞᱤᱧ ᱞᱤᱧ ᱢᱚᱱᱮᱭᱮᱫᱼᱟ᱾ ᱟᱥᱟᱭᱮᱫᱼᱟ ᱞᱤᱧ ᱟᱯᱮ ᱦᱚᱸ ᱟᱹᱞᱤᱧ ᱡᱟᱦᱟᱸ ᱞᱮᱠᱟ ᱞᱟᱹᱠᱛᱤ ᱞᱤᱧ ᱢᱚᱱᱮᱭᱮᱫᱼᱟ, ᱟᱯᱮ ᱦᱚᱸ ᱚᱱᱠᱟ ᱞᱟᱹᱠᱛᱤ ᱯᱮ ᱢᱚᱱᱮᱭᱟ ᱢᱮᱱᱛᱮ᱾ ᱡᱮ ᱵᱮᱣᱨᱟ ᱫᱚ ᱱᱚᱣᱟ ᱵᱚᱱ ᱢᱮᱱ ᱦᱚᱪᱚᱭᱟ ᱡᱮ ᱱᱚᱜᱼᱚᱭ ᱠᱤᱪᱷᱩ ᱫᱤᱱ, ᱠᱤᱪᱷᱩ ᱫᱤᱱ ᱫᱚ ᱵᱟᱝᱟ, 2-3 ᱪᱟᱸᱫᱚ ᱞᱟᱦᱟ, ᱡᱟᱦᱟᱸ ᱵᱚᱱ ᱢᱮᱱᱮᱫᱼᱟ 12 ᱡᱩᱱ 2020, ᱡᱚᱛᱚ ᱦᱚᱲ ᱜᱮᱵᱚᱱ ᱵᱟᱰᱟᱭ ᱜᱮᱭᱟ, ᱟᱨ ᱵᱟᱝᱠᱷᱟᱱ ᱱᱚᱣᱟ ᱠᱮᱥ ᱦᱩᱭ ᱫᱟᱲᱮᱭᱟᱜᱼᱟ ᱩᱱᱟᱹᱜ ᱵᱟᱭ ᱦᱟᱭᱞᱟᱭᱤᱴ ᱠᱚᱜ ᱜᱮᱪᱚᱝ᱾ ᱢᱮᱱᱠᱷᱟᱱ ᱟᱹᱞᱤᱧ ᱚᱱᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱠᱷᱩᱫ ᱟᱹᱞᱤᱧᱟᱜ ᱚᱱᱛᱚᱨ ᱦᱨᱤᱫᱚᱭ ᱠᱷᱚᱱ ᱥᱟᱨᱦᱟᱣ ᱞᱤᱧ ᱮᱢᱟᱭᱟ᱾ ᱩᱱᱠᱤᱱ ᱴᱷᱮᱱ ᱨᱤᱱ ᱢᱮᱱᱟᱜ ᱞᱤᱧ ᱞᱮᱠᱟᱞᱤᱧ ᱵᱩᱡᱷᱟᱹᱣᱟ, ᱪᱮᱫᱟᱜ ᱥᱮ 12 ᱡᱩᱱ 2020 ᱨᱮ ᱟᱵᱚ ᱡᱟᱦᱟᱸ ᱵᱚᱱ ᱢᱮᱱᱮᱫ ᱦᱟᱥᱟ ᱡᱤᱛᱠᱟᱹᱨᱤᱭᱟᱹ, ᱦᱟᱥᱟ ᱡᱤᱛᱠᱟᱹᱨᱤᱭᱟᱹ ᱫᱚ ᱚᱱᱟ ᱛᱮᱵᱚᱱ ᱢᱮᱱ ᱦᱚᱪᱚᱭᱮᱫᱼᱟ, ᱡᱟᱦᱟᱸ ᱫᱚ ᱟᱵᱚ ᱥᱟᱱᱛᱟᱲ ᱯᱟᱨᱜᱟᱱᱟ ᱴᱮᱱᱮᱱᱥᱤ ᱮᱠᱴ ᱵᱚᱱ ᱢᱮᱱᱮᱫᱼᱟ᱾ ᱱᱚᱣᱟ ᱮᱠᱴ ᱫᱚ ᱟᱵᱚᱣᱟᱜ ᱚᱛ ᱦᱟᱥᱟ ᱨᱮᱱᱟᱜ ᱟᱭᱤᱱ ᱠᱟᱹᱱᱩᱱ ᱠᱟᱱᱟ᱾ ᱱᱚᱣᱟ ᱥᱟᱱᱛᱟᱲ ᱯᱟᱨᱜᱟᱱᱟ ᱴᱮᱱᱮᱱᱥᱤ ᱮᱠᱴ ᱤᱝᱨᱮᱡᱽ ᱥᱚᱨᱠᱟᱨ ᱠᱚ ᱞᱟᱹᱜᱩ ᱞᱮᱫ ᱛᱟᱦᱮᱸᱫ᱾ ᱩᱱᱠᱩ ᱱᱚᱣᱟ ᱠᱟᱹᱱᱩᱱ ᱠᱚ ᱞᱟᱹᱜᱩ ᱞᱮᱫᱼᱟ᱾ ᱱᱚᱣᱟ ᱠᱟᱹᱱᱩᱱ ᱚᱱᱟᱭ ᱢᱮᱱᱮᱜᱼᱟ, ᱟᱹᱫᱤᱵᱟᱹᱥᱤᱭᱟᱜ ᱦᱟᱥᱟ ᱫᱚ ᱟᱹᱫᱤᱵᱟᱹᱥᱤ ᱦᱚᱲ ᱜᱮ ᱤᱫᱤ ᱫᱟᱲᱮᱭᱟᱜᱼᱟ, ᱟᱹᱫᱤᱵᱟᱹᱥᱤᱭᱟᱜ ᱦᱟᱥᱟ ᱫᱤᱠᱩ ᱡᱟᱹᱛᱤ ᱵᱟᱭ ᱤᱫᱤ ᱫᱟᱲᱮᱭᱟᱜᱼᱟ᱾ ᱱᱚᱣᱟ ᱞᱮᱠᱟᱱ ᱠᱟᱹᱱᱩᱱ ᱟᱨ ᱢᱤᱫᱴᱟᱝ ᱢᱮᱱᱟᱜ ᱛᱟᱵᱚᱱᱟ, ᱡᱟᱦᱟᱸ ᱫᱚ ᱪᱷᱳᱴᱳᱱᱟᱜᱽᱯᱩᱨ ᱴᱮᱱᱮᱱᱥᱤ ᱮᱠᱴ᱾ ᱛᱚ ᱱᱚᱣᱟ ᱮᱠᱴ ᱠᱚ, ᱱᱚᱣᱟ ᱚᱫᱷᱤᱱᱤᱭᱚᱢ ᱠᱚ ᱟᱡ ᱛᱮᱫᱚ ᱵᱟᱭ ᱦᱮᱡ ᱟᱠᱟᱱᱟ᱾ ᱱᱚᱣᱟ ᱮᱠᱴ, ᱱᱚᱣᱟ ᱠᱟᱹᱱᱩᱱ ᱦᱤᱡᱩᱜ ᱞᱟᱹᱜᱤᱫ ᱟᱹᱰᱤᱜᱟᱱ ᱥᱟᱱᱛᱟᱲ ᱟᱹᱫᱤᱵᱟᱹᱥᱤ, ᱥᱟᱱᱛᱟᱲ ᱞᱟᱲᱠᱟ ᱢᱟᱦᱞᱮ ᱢᱩᱸᱰᱟᱹ ᱠᱚᱣᱟᱜ, ᱟᱵᱚᱨᱮᱱ ᱟᱹᱫᱤᱵᱟᱹᱥᱤ ᱵᱤᱨ ᱠᱚᱣᱟᱜ, ᱟᱹᱜᱤᱞ ᱦᱟᱯᱲᱟᱢ ᱠᱚᱣᱟᱜ ᱢᱟᱭᱟᱝ ᱞᱤᱸᱡᱤ ᱟᱠᱟᱱᱟ᱾ ᱚᱱᱟ ᱠᱚ ᱫᱤᱭᱮᱛᱮ ᱱᱚᱣᱟ ᱠᱟᱹᱱᱩᱱ ᱠᱚ ᱦᱮᱡ ᱟᱠᱟᱱᱟ᱾ ᱟᱨ ᱚᱱᱟ ᱠᱚᱨᱮᱱᱟᱜ ᱚᱨᱥᱚᱝ ᱟᱵᱚ ᱛᱟᱞᱟᱨᱮ ᱥᱟᱨᱥᱟᱣ ᱨᱟᱠᱟᱵ ᱮᱱᱛᱮ ᱱᱚᱜᱼᱚᱭ ᱟᱵᱚᱣᱟᱜ ᱨᱟᱡᱽ ᱢᱮᱱᱫᱚ ᱡᱷᱟᱲᱠᱷᱚᱸᱰ ᱫᱤᱥᱚᱢ ᱦᱚᱸ ᱛᱤᱸᱜᱩ ᱟᱠᱟᱱᱟ᱾ ᱛᱚ ᱱᱚᱣᱟ ᱫᱚ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ, ᱢᱮᱱᱠᱷᱟᱱ ᱩᱱᱠᱩ ᱵᱤᱨ ᱠᱚᱣᱟᱜ ᱢᱟᱹᱱ ᱫᱚᱦᱚᱭᱟᱵᱚᱱ, ᱩᱱᱠᱩ ᱵᱤᱨ ᱠᱚᱣᱟᱜ ᱤᱡᱽᱡᱚᱛ, ᱩᱱᱠᱩ ᱵᱤᱨᱟᱜ ᱡᱟᱦᱟᱸ ᱠᱩᱠᱢᱩ ᱟᱜᱟᱢ ᱫᱤᱱ ᱨᱮ ᱪᱮᱫ ᱞᱮᱠᱟᱛᱮᱵᱚᱱ ᱜᱮᱞᱮ ᱵᱤᱞᱤ ᱦᱚᱪᱚᱭᱟ, ᱩᱱᱠᱩᱣᱟᱜ ᱢᱟᱹᱱ ᱪᱮᱫ ᱞᱮᱠᱟᱛᱮ ᱫᱷᱩᱲᱤ ᱫᱷᱟᱹᱨᱛᱤ ᱨᱮ ᱟᱞᱚ ᱢᱮᱴᱟᱜ ᱢᱟ, ᱱᱚᱣᱟ ᱫᱚ ᱟᱵᱚ ᱥᱟᱱᱟᱢ ᱟᱹᱫᱤᱵᱟᱹᱥᱤ ᱵᱚᱭᱦᱟ ᱢᱤᱥᱨᱟ ᱠᱚ ᱟᱵᱚᱣᱟᱜ ᱢᱤᱫᱴᱟᱝ ᱫᱷᱚᱨᱚᱢ ᱠᱟᱱᱟ ᱦᱩᱱᱟᱹᱝ᱾ ᱟᱵᱚ ᱩᱱᱠᱩᱣᱟᱜ ᱢᱟᱹᱱ ᱵᱟᱧᱪᱟᱣ ᱫᱚ ᱟᱵᱚᱣᱟᱜ ᱠᱟᱹᱢᱤ ᱠᱟᱱ ᱛᱟᱵᱚᱱᱟ᱾ ᱢᱮᱱᱠᱷᱟᱱ ᱱᱤᱛᱚᱜ ᱟᱵᱚᱣᱟᱜ ᱨᱟᱡᱽ ᱨᱮ ᱡᱟᱦᱟᱸ ᱵᱚᱱ ᱢᱮᱱᱮᱜᱼᱟ ᱟᱹᱫᱤᱵᱟᱹᱥᱤ ᱨᱟᱡᱽ, ᱟᱵᱚᱣᱟᱜ ᱫᱤᱥᱚᱢ ᱟᱵᱚᱣᱟᱜ ᱨᱟᱡᱽ ᱵᱚᱱ ᱢᱮᱱᱮᱜᱼᱟ, ᱢᱮᱱᱠᱷᱟᱱ ᱱᱚᱰᱮ ᱧᱮᱞ ᱧᱟᱢᱚᱜ ᱠᱟᱱᱟ ᱟᱵᱚᱣᱟᱜ ᱫᱤᱥᱚᱢ ᱨᱮ ᱟᱵᱚ ᱜᱮᱵᱚᱱ ᱜᱚᱡ ᱦᱚᱪᱚᱜ ᱠᱟᱱᱟ᱾ ᱟᱵᱚ ᱜᱮᱵᱚᱱ ᱜᱚᱡ ᱦᱚᱪᱚᱜ ᱠᱟᱱᱟ, ᱱᱚᱣᱟ ᱢᱟ ᱢᱟᱲᱟᱝ ᱵᱚᱱ ᱢᱮᱱ ᱵᱟᱲᱟᱭ ᱜᱮ ᱛᱟᱦᱮᱱ, ᱧᱮᱞ ᱵᱟᱲᱟᱜ ᱠᱟᱱᱟ, ᱢᱮᱱᱠᱷᱟᱱ ᱱᱤᱛᱚᱜ ᱫᱚ ᱥᱟᱹᱨᱤ ᱛᱮᱜᱮ ᱱᱚᱣᱟ ᱜᱷᱚᱴᱚᱱ ᱧᱮᱞ ᱮᱱᱟ᱾ ᱪᱮᱫ ᱞᱮᱠᱟᱛᱮ ᱱᱚᱜᱼᱚᱭ 12 ᱡᱩᱱ 2020 ᱨᱮ ᱥᱤᱫᱚ ᱢᱩᱨᱢᱩ, ᱠᱟᱹᱱᱦᱩ ᱢᱩᱨᱢᱩ, ᱡᱟᱦᱟᱸ ᱟᱵᱚᱨᱮᱱ ᱵᱤᱨ ᱠᱤᱱ ᱛᱟᱦᱮᱸ ᱠᱟᱱ ᱛᱟᱵᱚᱱᱟ, ᱩᱱᱠᱤᱱᱤᱡ ᱜᱷᱟᱨᱚᱸᱡᱤᱭᱟᱹ, ᱩᱱᱠᱩᱭᱤᱡ ᱵᱚᱝᱥᱚ ᱡᱟᱦᱟᱸᱭ ᱫᱚ ᱨᱟᱢᱮᱥᱣᱚᱨ ᱢᱩᱨᱢᱩ, ᱜᱚᱡ ᱠᱮᱫᱮᱭᱟ ᱠᱚ, ᱢᱟᱨᱰᱟᱨ ᱠᱮᱫᱮᱭᱟ ᱠᱚ᱾ ᱢᱮᱱᱠᱷᱟᱱ ᱫᱩᱠ ᱨᱮᱱᱟᱜ ᱠᱟᱛᱷᱟ, ᱟᱵᱚᱣᱟᱜ ᱫᱤᱥᱚᱢ, ᱢᱮᱱᱫᱚ ᱟᱵᱚ ᱡᱷᱟᱲᱠᱷᱚᱸᱰ ᱫᱤᱥᱚᱢ, ᱟᱵᱚᱣᱟᱜ ᱨᱟᱡᱽ, ᱟᱹᱫᱤᱵᱟᱹᱥᱤ ᱨᱟᱡᱽ, ᱟᱵᱚᱭᱤᱡ ᱥᱤᱨᱟᱹ ᱢᱚᱱᱛᱨᱤ, ᱟᱵᱚᱣᱟᱜ ᱨᱟᱡᱽ ᱨᱤᱱᱤᱡ ᱢᱩᱛᱩᱞ ᱠᱷᱩᱱᱴᱤ ᱦᱚᱸ ᱥᱟᱱᱛᱟᱲ, ᱦᱮᱢᱚᱱᱛᱚ ᱥᱚᱨᱮᱱ, ᱟᱵᱚᱭᱤᱡ ᱵᱤᱨᱳᱫᱷᱤ ᱫᱚᱞ ᱱᱮᱛᱟ ᱵᱟᱵᱩᱞᱟᱞ ᱢᱟᱨᱟᱱᱰᱤ, ᱟᱨ ᱟᱵᱚᱭᱤᱡ ᱨᱟᱡᱽᱡᱚᱯᱟᱲ, ᱩᱱᱤ ᱦᱚᱸ ᱟᱵᱚᱭᱤᱡ ᱫᱨᱚᱯᱚᱫᱤ ᱢᱩᱨᱢᱩ᱾ ᱢᱩᱨᱢᱩ, ᱥᱚᱨᱮᱱ, ᱢᱟᱨᱰᱤ, ᱡᱚᱛᱚ ᱜᱮᱛᱚ ᱥᱟᱱᱛᱟᱲ ᱦᱚᱲ ᱠᱟᱱ ᱜᱮᱭᱟ ᱠᱚ᱾ ᱡᱟᱹᱛᱤᱭᱟᱹᱨᱤ ᱞᱮᱠᱟᱛᱮ ᱦᱚᱸ ᱡᱩᱫᱤ ᱠᱚ ᱩᱭᱦᱟᱹᱨ ᱞᱮᱠᱷᱟᱱ, ᱟᱵᱚᱨᱮᱱ ᱵᱤᱨ ᱠᱚᱣᱟᱜ ᱢᱟᱹᱱ ᱚᱛ ᱨᱮ ᱵᱟᱠᱚ ᱧᱩᱨ ᱦᱚᱪᱚᱣᱟᱜᱼᱟ ᱦᱩᱱᱟᱹᱝ᱾ ᱴᱷᱤᱠ ᱜᱮᱭᱟ, ᱡᱟᱹᱛᱤᱭᱟᱹᱨᱤ ᱞᱮᱠᱟᱛᱮ ᱵᱟᱠᱚ ᱩᱭᱦᱟᱹᱨᱟ, ᱢᱮᱱᱠᱷᱟᱱ ᱟᱠᱚᱣᱟᱜ ᱢᱤᱫᱴᱟᱝ ᱥᱟᱥᱚᱱ ᱵᱮᱵᱚᱥᱛᱷᱟ, ᱟᱭᱤᱱ, ᱤᱱᱰᱤᱭᱟᱱ ᱯᱮᱱᱮᱞ ᱠᱳᱰ ᱞᱮᱠᱟᱛᱮ ᱦᱚᱸ ᱡᱩᱫᱤ ᱠᱚ ᱩᱭᱦᱟᱹᱨᱟ, ᱢᱤᱫᱴᱤᱡ ᱫᱳᱥᱤ, ᱢᱤᱫᱴᱤᱡ ᱠᱟᱹᱭᱫᱤ ᱫᱚ ᱟᱡᱟᱜ ᱠᱩᱲᱟᱹᱭ ᱫᱚ ᱧᱟᱢ ᱫᱚᱨᱠᱟᱨ ᱜᱮ᱾ ᱡᱟᱦᱟᱸ ᱟᱵᱚᱣᱟᱜ ᱥᱚᱨᱠᱟᱨᱤ ᱟᱭᱤᱱ ᱵᱮᱵᱚᱥᱛᱷᱟ, ᱡᱟᱦᱟᱸ ᱟᱵᱚᱣᱟᱜ ᱵᱷᱟᱨᱚᱛᱤᱭᱚ ᱥᱚᱝᱵᱤᱫᱷᱟᱱ ᱟᱭᱤᱱ ᱵᱮᱵᱚᱥᱛᱷᱟ ᱡᱟᱦᱟᱸ ᱢᱮᱱᱟᱜᱼᱟ, ᱚᱱᱟ ᱞᱮᱠᱟ ᱛᱮᱦᱚᱸ ᱦᱩᱱᱟᱹᱝ ᱠᱟᱹᱢᱤ ᱛᱚᱨᱟᱣ ᱠᱚᱜᱼᱟ᱾ ᱢᱮᱱᱠᱷᱟᱱ ᱱᱟ ᱩᱱᱠᱩ ᱪᱮᱛᱟᱱ ᱨᱮ ᱠᱳᱭ ᱤᱱᱵᱷᱮᱥᱴᱤᱜᱮᱥᱚᱱ ᱦᱩᱭᱩᱜ ᱠᱟᱱᱟ ᱡᱮ ᱨᱟᱢᱮᱥᱣᱚᱨ ᱢᱩᱨᱢᱩ ᱚᱠᱚᱭᱮ ᱜᱚᱡ ᱠᱮᱫᱮᱭᱟ, ᱱᱟ ᱩᱱᱠᱩ ᱪᱮᱛᱟᱱ ᱨᱮ ᱪᱮᱫ CBI ᱛᱚᱫᱚᱱᱛᱚ ᱦᱩᱭᱩᱜ ᱠᱟᱱᱟ, ᱪᱮ ᱚᱱᱟ ᱮᱨᱤᱭᱟ ᱪᱷᱟᱱᱵᱤᱱᱚᱜ ᱠᱟᱱᱟ, ᱪᱮᱫ ᱦᱚᱸ ᱛᱚ ᱵᱟᱭ ᱦᱩᱭᱩᱜ ᱠᱟᱱᱟ᱾ ᱛᱮᱦᱮᱧ ᱟᱵᱚᱣᱟᱜ ᱫᱤᱥᱚᱢ, ᱟᱵᱚᱣᱟᱜ ᱨᱟᱡᱽ, ᱟᱵᱚᱨᱮᱱ ᱥᱚᱨᱠᱟᱨ ᱛᱟᱦᱮᱱ ᱛᱩᱞᱩᱡ ᱟᱵᱚᱨᱮᱱ ᱦᱚᱲ ᱠᱚ ᱜᱚᱡ ᱦᱚᱪᱚᱜ ᱠᱟᱱᱟ᱾ ᱦᱚᱲ ᱢᱟᱛᱚ ᱵᱟᱝᱟ, ᱦᱚᱲ ᱫᱚ ᱚᱠᱚᱭ ᱵᱚᱱ ᱢᱮᱛᱟᱭᱟ? ᱟᱨᱮ, ᱢᱤᱫᱴᱤᱡ ᱥᱚᱦᱤᱫ ᱯᱚᱨᱤᱵᱟᱨ ᱨᱤᱱᱤᱡ ᱦᱚᱲᱮ ᱜᱚᱡ ᱦᱚᱪᱚᱜ ᱠᱟᱱᱟ, ᱡᱟᱦᱟᱸ ᱫᱚ ᱩᱱᱤ ᱟᱵᱚᱣᱟᱜ ᱥᱟᱶᱛᱟ ᱨᱮᱱᱟᱜ ᱟᱹᱨᱥᱤ ᱠᱟᱱᱟ, ᱥᱚᱦᱤᱫ ᱯᱚᱨᱤᱵᱟᱨ᱾ ᱩᱱᱠᱩ ᱤᱫᱤ ᱠᱟᱛᱮ ᱛᱮᱦᱮᱧ ᱥᱟᱱᱛᱟᱲ ᱡᱟᱹᱛᱤ ᱜᱚᱨᱚᱵᱮ ᱟᱹᱭᱠᱟᱹᱣ ᱫᱟᱲᱮᱭᱟᱜ ᱠᱟᱱᱟ, ᱟᱞᱮ ᱦᱚᱸᱞᱮ ᱵᱤᱨ ᱯᱩᱨᱩᱥ ᱠᱟᱱ ᱜᱮᱭᱟ ᱢᱮᱱᱛᱮ᱾ ᱟᱞᱮᱭᱟᱜ ᱦᱚᱲᱢᱚ ᱵᱷᱤᱛᱤᱨ ᱨᱮ ᱵᱤᱨ ᱢᱟᱭᱟᱢ ᱞᱤᱸᱡᱤᱱ ᱠᱟᱱᱟ, ᱡᱟᱦᱟᱸ ᱢᱟᱭᱟᱢ ᱛᱮ ᱟᱞᱮ ᱦᱚᱸ ᱫᱤᱥᱚᱢ ᱯᱷᱩᱨᱜᱟᱹᱞ ᱨᱮ ᱟᱞᱮᱨᱮᱱ ᱥᱟᱱᱛᱟᱲ ᱵᱚᱭᱦᱟ ᱢᱤᱥᱨᱟ ᱠᱚᱣᱟᱜ ᱦᱚᱸ ᱢᱟᱭᱟᱢ ᱜᱟᱰᱟ ᱞᱤᱸᱡᱤ ᱟᱠᱟᱱᱟ᱾ ᱟᱞᱮ ᱞᱤᱪᱟᱹᱲ ᱦᱚᱲ ᱫᱚᱞᱮ ᱵᱟᱝ ᱠᱟᱱᱟ᱾ ᱢᱮᱱᱠᱷᱟᱱ ᱚᱱᱟ ᱞᱮᱠᱟᱱ ᱯᱚᱨᱤᱵᱟᱨ ᱛᱮᱦᱮᱧ ᱢᱩᱦᱤᱢ ᱨᱮ ᱢᱮᱱᱟᱜᱼᱟ᱾ ᱛᱮᱦᱮᱧ ᱡᱩᱫᱤ ᱥᱚᱦᱤᱫ ᱯᱚᱨᱤᱵᱟᱨ ᱨᱤᱱ ᱚᱲᱟᱜ ᱦᱚᱲ ᱠᱚ ᱜᱚᱡ ᱦᱚᱪᱚᱜ ᱠᱟᱱᱟ, ᱤᱱᱟᱹᱠᱷᱟᱱ ᱟᱵᱚ ᱞᱮᱠᱟᱱ ᱟᱢ ᱤᱱᱥᱟᱱ ᱫᱚ ᱟᱨ ᱪᱮᱫ ᱱᱚᱰᱮ? ᱛᱚ ᱟᱵᱚᱣᱟᱜ ᱨᱟᱡᱽ ᱨᱮ ᱟᱵᱚᱨᱤᱱ ᱥᱚᱦᱤᱫ ᱯᱚᱨᱤᱵᱟᱨ ᱦᱚᱲᱮ ᱜᱚᱡ ᱦᱚᱪᱚᱜᱼᱟ, ᱥᱚᱨᱠᱟᱨᱮ ᱛᱷᱤᱨ ᱠᱚᱜᱼᱟ, ᱯᱩᱞᱤᱥ ᱯᱨᱚᱥᱟᱥᱚᱱᱮ ᱛᱷᱤᱨ ᱠᱚᱜᱼᱟ, ᱢᱮᱱᱠᱷᱟᱱ ᱟᱵᱚ ᱢᱟ ᱛᱷᱤᱨᱚᱜ ᱵᱟᱝ ᱞᱟᱹᱠᱛᱤ ᱪᱮ? ᱛᱮᱦᱮᱧ ᱟᱵᱚ ᱧᱮᱞ ᱢᱟ, ᱟᱵᱚᱣᱟᱜ ᱟᱹᱫᱤᱵᱟᱹᱥᱤ ᱠᱚ ᱢᱩᱫᱽᱨᱮ ᱡᱚᱛᱚ ᱠᱷᱚᱱ ᱢᱟᱨᱟᱝ ᱥᱚᱝᱜᱚᱴᱷᱚᱱ ᱢᱮᱱ ᱞᱮᱠᱷᱟᱱ ᱫᱚ ᱟᱥᱮᱠᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ᱾ ᱟᱨᱦᱚᱸ ᱢᱮᱱᱟᱜᱼᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ᱾ ᱟᱨᱦᱚᱸ ᱱᱚᱝᱠᱟ ᱜᱮ ᱟᱹᱰᱤ ᱟᱭᱢᱟ ᱪᱮᱫ ᱠᱚᱪᱚ ᱛᱟᱵᱚᱱ ᱢᱮᱱᱟᱜᱼᱟ ᱟᱵᱚᱣᱟᱜ ᱥᱚᱝᱜᱚᱴᱷᱚᱱ᱾ ᱨᱟᱡᱽᱟᱹᱨᱤ ᱥᱚᱝᱜᱚᱴᱷᱚᱱ ᱢᱮᱱ ᱞᱮᱠᱷᱟᱱ JMM, Jharkhand ᱢᱩᱠᱛᱤ ᱢᱳᱨᱪᱟ, ᱱᱚᱝᱠᱟ ᱜᱮ ᱟᱵᱚ ᱦᱚᱲ ᱦᱚᱸᱛᱚ ᱢᱮᱱᱟᱜ ᱵᱚᱱᱟ᱾ ᱢᱮᱱᱠᱷᱟᱱ ᱱᱚᱣᱟ ᱵᱤᱨᱳᱫᱷ ᱨᱮ ᱢᱤᱫ ᱫᱤᱱ ᱠᱟᱛᱮ ᱱᱟ ᱟᱱᱫᱳᱞᱚᱱ ᱵᱚᱱ ᱥᱟᱯᱲᱟᱣ ᱞᱮᱫᱼᱟ, ᱱᱟ ᱚᱠᱚᱭ ᱥᱳᱥᱟᱞ ᱢᱤᱰᱤᱭᱟ ᱨᱮ ᱵᱷᱤᱰᱤᱭᱳᱭ ᱵᱮᱱᱟᱣᱮᱫᱼᱟ ᱡᱮ ᱨᱟᱢᱮᱥᱣᱚᱨ ᱢᱩᱨᱢᱩ ᱠᱚ ᱵᱚᱸᱜᱟ ᱛᱟᱞᱟ ᱠᱮᱫᱮᱭᱟ, ᱩᱱᱤ ᱠᱚ ᱢᱚᱰᱚᱨ ᱠᱮᱫᱮᱭᱟ, ᱩᱱᱤ ᱪᱮᱛᱟᱱ ᱨᱮ ᱩᱱᱤ ᱨᱤᱱ ᱠᱟᱹᱭᱫᱤ ᱠᱚ ᱚᱠᱚᱭ ᱠᱟᱱᱟ, ᱩᱱᱤ ᱨᱤᱱ ᱯᱟᱹᱯᱤ ᱠᱚ ᱚᱠᱚᱭ ᱠᱟᱱᱟ, ᱩᱱᱠᱩ ᱪᱮᱛᱟᱱ ᱨᱮ ᱤᱱᱵᱷᱮᱥᱴᱤᱜᱮᱥᱚᱱ ᱦᱩᱭᱩᱜ ᱢᱟ, CBI ᱡᱟᱸᱪ ᱦᱩᱭᱩᱜ ᱢᱟ, ᱟᱵᱚ ᱥᱚᱦᱤᱫ ᱯᱚᱨᱤᱵᱟᱨ ᱥᱩᱨᱚᱠᱠᱷᱟ ᱠᱚ ᱧᱟᱢ ᱢᱟ᱾ ᱱᱟ ᱚᱠᱚᱭ MLA ᱚᱸᱰᱮ ᱪᱟᱞᱟᱣ ᱮᱱᱟ, ᱱᱟ ᱚᱠᱚᱭ MP ᱩᱱᱠᱩ ᱟᱥᱣᱟᱥᱚᱱᱟᱭ ᱮᱢᱟᱫ ᱠᱚᱣᱟ ᱪᱮ ᱟᱵᱚᱭᱤᱡ ᱥᱤᱨᱟᱹ ᱢᱚᱱᱛᱨᱤᱭ ᱪᱟᱞᱟᱣ ᱮᱱᱟ᱾ ᱟᱨᱮ, ᱩᱱᱟᱹᱜ ᱵᱮᱥᱛᱚ ᱠᱚ ᱛᱟᱦᱮᱱ ᱠᱟᱱᱟ ᱯᱟᱞᱮᱱ, ᱟᱵᱚᱭᱤᱡ ᱥᱚᱦᱤᱫ ᱯᱚᱨᱤᱵᱟᱨ ᱚᱲᱟᱜ ᱦᱚᱲ ᱫᱩᱠ ᱨᱮ ᱢᱮᱱᱟᱜ ᱠᱚᱣᱟ, ᱟᱠᱚᱭᱤᱡ ᱚᱲᱟᱜ ᱦᱚᱲ ᱵᱟᱹᱭ ᱢᱟᱨᱰᱟᱨ ᱟᱠᱟᱫᱮᱭᱟ ᱠᱚ, ᱩᱱᱤ ᱵᱟᱠᱚ ᱦᱤᱨᱤ ᱫᱟᱲᱮᱭᱟᱫᱮᱭᱟ᱾ ᱛᱚ ᱱᱚᱣᱟ ᱠᱷᱚᱱ ᱞᱟᱡᱟᱣ ᱯᱟᱲᱟ ᱟᱵᱚ ᱥᱟᱱᱛᱟᱲ ᱡᱟᱹᱛᱤ ᱞᱟᱹᱜᱤᱫ ᱪᱮᱫ ᱦᱩᱭ ᱫᱟᱲᱮᱭᱟᱜᱼᱟ? ᱟᱵᱚ ᱢᱟ ᱱᱚᱣᱟ ᱠᱚ ᱞᱟᱹᱜᱤᱫ ᱢᱟ ᱵᱷᱤᱰᱤᱭᱳ ᱢᱟ ᱵᱟᱵᱚᱱ ᱵᱮᱱᱟᱣ ᱫᱟᱲᱮᱭᱟᱜᱼᱟ᱾ ᱛᱮᱦᱮᱧ ᱥᱟᱞᱠᱷᱟᱱ ᱢᱩᱨᱢᱩ ᱵᱚᱱ ᱜᱚᱡᱮᱭᱟ, ᱩᱱᱤ ᱵᱚᱱ ᱢᱟᱨᱰᱟᱨᱮᱭᱟ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱚᱨᱢᱤ ᱡᱟᱦᱟᱸ ᱨᱮᱵᱚᱱ ᱧᱟᱢ ᱠᱚᱣᱟ, ᱛᱩᱧ ᱦᱟᱨᱟᱲ ᱠᱚᱣᱟ ᱵᱚᱱ᱾ ᱱᱚᱣᱟ ᱠᱚ ᱞᱟᱹᱜᱤᱫ ᱠᱷᱟᱱ ᱵᱷᱤᱰᱤᱭᱳ ᱦᱚᱸᱵᱚᱱ ᱠᱩᱲᱟᱹᱜᱼᱟ, ᱢᱳᱵᱟᱭᱤᱞ ᱦᱚᱸ ᱠᱩᱲᱟᱹᱜᱼᱟ, ᱱᱮᱴ ᱦᱚᱸ ᱠᱩᱲᱟᱹᱜᱼᱟ᱾ ᱢᱮᱱᱠᱷᱟᱱ ᱛᱮᱦᱮᱧ ᱡᱮ ᱟᱵᱚᱣᱟᱜ ᱥᱚᱢᱟᱡᱽ, ᱡᱟᱹᱛᱤ, ᱫᱷᱚᱨᱚᱢ, ᱥᱟᱶᱛᱟ ᱨᱮᱱᱟᱝ ᱟᱹᱨᱥᱤ, ᱟᱵᱚᱨᱮᱱ ᱵᱤᱨ ᱠᱚ, ᱵᱤᱨ ᱯᱚᱨᱤᱵᱟᱨ ᱠᱚᱣᱟᱜ ᱛᱮᱦᱮᱧ ᱟᱠᱚᱣᱟᱜ ᱜᱷᱟᱨᱚᱸᱡᱽ ᱥᱩᱠ ᱨᱮ ᱵᱟᱹᱱᱩᱜᱼᱟ, ᱩᱱᱠᱩ ᱪᱮᱛᱟᱱ, ᱩᱱᱠᱩ ᱤᱫᱤ ᱠᱟᱛᱮ ᱵᱟᱹᱭᱨᱤ ᱩᱱᱠᱩ ᱠᱚ ᱴᱟᱨᱜᱮᱴᱮᱫ ᱠᱚᱣᱟ ᱥᱟᱨᱟ ᱵᱮᱲᱮ, ᱦᱚᱨ ᱨᱮᱠᱚ ᱜᱚᱡ ᱦᱚᱪᱚᱜ ᱠᱟᱱᱟ ᱥᱤᱢ ᱢᱮᱨᱚᱢ ᱞᱮᱠᱟ᱾ ᱩᱱᱠᱩ ᱵᱟᱧᱪᱟᱣ ᱞᱟᱹᱜᱤᱫ ᱥᱟᱱᱛᱟᱲ ᱡᱟᱹᱛᱤ ᱦᱚᱸ ᱵᱟᱵᱚᱱ ᱛᱤᱸᱜᱩ ᱨᱟᱠᱟᱵᱚᱜ ᱠᱟᱱᱟ᱾ ᱢᱮᱱᱠᱷᱟᱱ ᱱᱚᱝᱠᱟᱱ ᱢᱩᱦᱤᱢ ᱵᱮᱲᱟ ᱨᱮ ᱟᱹᱞᱤᱧ ᱡᱟᱦᱟᱸ ᱞᱤᱧ ᱧᱮᱞᱮᱜᱼᱟ, ᱢᱤᱫᱴᱤᱡ ᱥᱚᱝᱜᱚᱴᱷᱚᱱᱮ ᱧᱮᱞᱚᱜ ᱠᱟᱱᱟ, ᱡᱟᱦᱟᱸᱭ ᱫᱚᱵᱚᱱ ᱢᱮᱛᱟᱭᱟ, ᱟᱯᱮ ᱦᱩᱭ ᱫᱟᱲᱮᱭᱟᱜᱼᱟ ᱤᱧ ᱯᱮ ᱢᱮᱱᱟ ᱟᱹᱫᱤᱵᱟᱹᱥᱤ ᱥᱮᱸᱜᱮᱞ ᱚᱵᱷᱤᱡᱟᱱ ᱥᱟᱯᱳᱨᱴᱟᱨ ᱠᱟᱱ ᱪᱚᱝᱮ᱾ ᱚᱱᱠᱟ ᱠᱚ ᱩᱭᱦᱟᱹᱨᱮᱫ ᱠᱷᱟᱱ ᱚᱱᱟ ᱦᱚᱸ ᱵᱮᱥ ᱠᱟᱛᱷᱟ ᱠᱟᱱ ᱜᱮᱭᱟ᱾ ᱥᱟᱯᱳᱨᱴ ᱜᱤᱭᱟᱹᱧ, ᱥᱟᱯᱳᱨᱴ ᱜᱮᱭᱟᱵᱚᱱ, ᱪᱮᱫᱟᱜ ᱵᱟᱵᱚᱱ ᱥᱟᱯᱳᱨᱴᱟ? ᱛᱮᱦᱮᱧ ᱨᱟᱢᱮᱥᱣᱚᱨ ᱢᱩᱨᱢᱩ ᱠᱚ ᱜᱚᱡ ᱠᱮᱫᱮᱭᱟ, ᱢᱟᱨᱰᱟᱨ ᱠᱮᱫᱮᱭᱟ ᱠᱚ᱾ ᱩᱱᱤ ᱨᱮᱱ ᱠᱟᱹᱭᱫᱤ, ᱩᱱᱤ ᱨᱮᱱ ᱯᱟᱹᱯᱤ ᱟᱨᱮᱥᱴᱚᱜ ᱞᱟᱹᱜᱤᱫ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱛᱮᱦᱮᱧ ᱚᱱᱮ ᱡᱟᱦᱟᱸ ᱛᱤᱥ 12 ᱡᱩᱱ ᱨᱮᱠᱚ ᱢᱟᱨᱰᱟᱨ ᱠᱮᱫᱮ ᱛᱟᱵᱚᱱᱟ, 19 ᱡᱩᱱ ᱦᱤᱞᱳᱜ ᱠᱷᱟᱱ ᱜᱮ ᱟᱵᱚᱭᱤᱡ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱟᱵᱚ ᱫᱨᱚᱯᱚᱫᱤ ᱢᱟᱰᱟᱢ ᱛᱤᱠᱤᱱ ᱴᱷᱮᱱ ᱪᱤᱴᱷᱤ ᱚᱞ ᱠᱮᱜᱼᱟ ᱡᱮ ᱱᱚᱣᱟ ᱢᱟᱨᱰᱟᱨ ᱪᱮᱛᱟᱱ ᱨᱮ ᱟᱹᱰᱤ ᱩᱥᱟᱹᱨᱟ, ᱤᱢᱤᱰᱤᱭᱮᱴᱞᱤ CBI ᱡᱟᱸᱪ ᱦᱩᱭᱩᱜ ᱢᱟ ᱟᱨ ᱩᱱᱠᱩ ᱚᱠᱚᱭ ᱠᱟᱱᱟ ᱠᱚ, ᱩᱱᱠᱩ ᱯᱷᱟᱸᱥᱤ ᱫᱚᱱᱰᱚ ᱠᱚ ᱧᱟᱢ ᱢᱟ᱾ ᱪᱮᱫᱟᱜ ᱥᱮ ᱥᱟᱱᱛᱟᱲ, ᱟᱵᱚ ᱢᱤᱫᱴᱟᱝ ᱟᱹᱫᱤᱵᱟᱹᱥᱤ ᱵᱤᱨ ᱯᱩᱨᱩᱥ, ᱡᱟᱦᱟᱸ ᱟᱵᱚᱭᱤᱡ ᱡᱟᱹᱛᱤ ᱨᱤᱱᱤᱡ ᱟᱹᱨᱥᱤ ᱥᱤᱫᱚ ᱢᱩᱨᱢᱩ, ᱠᱟᱹᱱᱦᱩ ᱢᱩᱨᱢᱩ, ᱱᱩᱠᱤᱱᱤᱡ ᱵᱚᱝᱥᱚ, ᱱᱩᱠᱩ ᱜᱷᱟᱨᱚᱸᱡᱤᱭᱟᱹ ᱨᱟᱢᱮᱥᱣᱚᱨ ᱢᱩᱨᱢᱩ ᱡᱩᱫᱤ ᱵᱚᱸᱜᱟ ᱛᱟᱞᱟᱜ, ᱢᱟᱱᱮ ᱢᱟᱨᱰᱟᱨ ᱠᱮᱫᱮᱭᱟ ᱠᱚ, ᱱᱚᱣᱟ ᱫᱚ ᱟᱹᱰᱤ ᱟᱞᱜᱟ ᱠᱟᱛᱷᱟ ᱫᱚ ᱵᱟᱝ ᱠᱟᱱᱟ᱾ ᱥᱤᱫᱚ ᱢᱩᱨᱢᱩ, ᱠᱟᱹᱱᱦᱩ ᱢᱩᱨᱢᱩ ᱡᱟᱦᱟᱸ ᱟᱵᱚ ᱵᱤᱨ ᱜᱷᱟᱨᱚᱸᱡᱽ ᱨᱮ ᱡᱩᱫᱤ ᱱᱚᱣᱟ ᱢᱟᱨᱰᱟᱨ ᱦᱩᱭ ᱫᱟᱲᱮᱭᱟᱜ ᱠᱟᱱᱟ, ᱱᱚᱣᱟ ᱢᱮᱱ ᱫᱚ ᱰᱟᱭᱨᱮᱠᱴ ᱛᱮᱵᱚᱱ ᱢᱮᱱᱠᱷᱟᱱ ᱥᱟᱱᱛᱟᱲ ᱡᱟᱹᱛᱤ ᱢᱟᱨᱰᱟᱨ ᱦᱚᱪᱚᱜ ᱠᱟᱱᱟ᱾ ᱛᱚ ᱱᱚᱣᱟ ᱫᱚ ᱟᱵᱚ ᱥᱟᱱᱟᱢ ᱡᱟᱹᱛᱤ ᱜᱮ ᱢᱟᱭᱤᱱᱰ ᱮᱢ ᱫᱚᱨᱠᱟᱨ᱾ ᱛᱚ ᱱᱚᱣᱟ ᱵᱤᱨᱳᱫᱷ ᱨᱮ ᱟᱵᱚᱭᱤᱡ ᱥᱚᱨᱠᱟᱨ ᱛᱟᱦᱮᱸ ᱠᱟᱱ ᱛᱩᱞᱩᱡ ᱦᱚᱸ ᱱᱚᱰᱮ ᱟᱹᱞᱤᱧ ᱚᱱᱟ ᱰᱮᱴ ᱠᱚ ᱞᱤᱧ ᱚᱞ ᱫᱚᱦᱚ ᱟᱠᱟᱫᱼᱟ ᱡᱮ 19 ᱡᱩᱱ 2020 ᱨᱮ ᱨᱟᱡᱽᱡᱚᱯᱟᱲ ᱛᱤᱠᱤᱱ ᱴᱷᱮᱱ ᱟᱵᱚᱭᱤᱡ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱪᱤᱴᱷᱤᱭ ᱮᱢ ᱠᱮᱜᱼᱟ᱾ ᱚᱱᱟ ᱯᱚᱨᱮ ᱯᱚᱨᱮ ᱛᱮ ᱡᱟᱦᱟᱸ 25 ᱡᱩᱱ 2020 ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱯᱩᱨᱟᱹ ᱵᱷᱟᱨᱚᱛ ᱵᱚᱨᱥᱚ ᱨᱮ ᱡᱟᱦᱟᱸ ᱟᱵᱚ ᱢᱮᱱᱟᱜ ᱛᱟᱵᱚᱱ ᱟᱹᱫᱤᱵᱟᱹᱥᱤ ᱨᱟᱡᱽ, ᱳᱰᱤᱥᱟ ᱦᱩᱭᱱᱟ, ᱡᱟᱦᱟᱸ ᱠᱚᱨᱮ ᱟᱹᱫᱤᱵᱟᱹᱥᱤ ᱵᱚᱱ ᱧᱮᱞ ᱧᱟᱢᱚᱜ ᱠᱟᱱᱟ, ᱡᱷᱟᱲᱠᱷᱚᱸᱰ ᱦᱩᱭᱱᱟ, ᱟᱥᱟᱢ ᱦᱩᱭᱱᱟ, ᱳᱭᱮᱥᱴ ᱵᱮᱝᱜᱚᱞ ᱦᱩᱭᱱᱟ, ᱱᱚᱝᱠᱟ ᱢᱚᱬᱮ ᱜᱚᱴᱟᱝ ᱨᱟᱡᱽ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱡᱟᱭᱜᱟ ᱡᱟᱭᱜᱟ ᱨᱮ ᱫᱷᱟᱨᱱᱟ ᱯᱨᱚᱫᱚᱨᱥᱚᱱ ᱦᱩᱭᱱᱟ᱾ ᱚᱱᱟ ᱫᱷᱟᱨᱱᱟ ᱫᱚ ᱱᱚᱣᱟ ᱯᱨᱚᱫᱚᱨᱥᱚᱱ ᱦᱩᱭᱱᱟ ᱡᱮ ᱥᱤᱫᱚ ᱢᱩᱨᱢᱩ, ᱠᱟᱹᱱᱦᱩ ᱢᱩᱨᱢᱩ ᱵᱚᱝᱥᱚ, ᱡᱟᱦᱟᱸᱭ ᱫᱚ ᱨᱟᱢᱮᱥᱣᱚᱨ ᱢᱩᱨᱢᱩ ᱵᱚᱱ ᱢᱮᱛᱟᱭ ᱠᱟᱱᱟ, ᱱᱩᱭ ᱡᱟᱦᱟᱸᱭ ᱜᱚᱡ ᱟᱠᱟᱫᱮᱭᱟ, ᱡᱟᱦᱟᱸᱭ ᱠᱚᱠᱚ ᱜᱚᱜᱚᱡᱼᱟ, ᱱᱩᱠᱩ ᱪᱮᱛᱟᱱ ᱨᱮ ᱤᱢᱤᱰᱤᱭᱮᱴᱞᱤ CBI ᱡᱟᱸᱪ ᱦᱩᱭᱩᱜ ᱢᱟ ᱟᱨ ᱩᱱᱠᱩ ᱠᱚ ᱟᱨᱮᱥᱴ ᱠᱚᱢᱟ, ᱟᱨᱮᱥᱴ ᱠᱟᱛᱮ ᱩᱱᱠᱩ ᱯᱷᱟᱸᱥᱤ ᱫᱚᱱᱰᱟᱫᱮᱥ ᱠᱚ ᱧᱟᱢᱟ᱾ ᱚᱱᱟ ᱥᱟᱶᱛᱮ ᱥᱟᱨᱱᱟ ᱫᱷᱚᱨᱚᱢ, ᱡᱟᱦᱟᱸ ᱟᱵᱚᱣᱟᱜ ᱥᱟᱱᱛᱟᱲᱤ ᱥᱟᱨᱱᱟ ᱫᱷᱚᱨᱚᱢ ᱛᱟᱵᱚᱱ, ᱡᱟᱦᱟᱸ ᱵᱚᱱ ᱵᱚᱸᱜᱟ ᱵᱩᱨᱩ ᱟᱹᱜᱩᱭᱮᱫᱼᱟ ᱡᱟᱦᱮᱨ ᱨᱮ, ᱟᱵᱚᱣᱟᱜ ᱱᱚᱣᱟ ᱫᱷᱚᱨᱚᱢ ᱟᱹᱰᱤ ᱩᱥᱟᱹᱨᱟ ᱥᱚᱨᱠᱟᱨᱤ ᱢᱟᱱᱚᱛ ᱮ ᱧᱟᱢ ᱢᱟ, ᱢᱟᱹᱡᱷᱤ ᱯᱟᱨᱜᱟᱱᱟ ᱠᱚ, ᱱᱟᱭᱠᱮ ᱠᱚ, ᱟᱵᱚᱨᱮᱱ ᱥᱚᱨᱠᱟᱨ ᱟᱹᱭᱤᱱ ᱵᱮᱵᱚᱥᱛᱷᱟ ᱞᱮᱠᱟᱛᱮ ᱢᱟᱹᱱ ᱠᱚ ᱧᱟᱢ ᱛᱟᱵᱚᱱ ᱢᱟ᱾ ᱚᱱᱟ ᱥᱟᱶᱛᱮ ᱟᱵᱚ ᱱᱚᱜᱼᱚᱭ ᱡᱷᱟᱲᱠᱷᱚᱸᱰ ᱫᱤᱥᱚᱢ, ᱢᱮᱱᱠᱷᱟᱱ ᱱᱚᱰᱮ ᱥᱟᱱᱛᱟᱲᱤ ᱨᱟᱡᱽ ᱵᱷᱟᱥᱟ ᱵᱟᱹᱱᱩᱜᱼᱟ᱾ ᱥᱟᱱᱛᱟᱲᱤ ᱨᱟᱡᱽ ᱵᱷᱟᱥᱟ ᱡᱷᱟᱲᱠᱷᱚᱸᱰ ᱨᱮ ᱩᱥᱟᱹᱨᱟ ᱦᱩᱭᱩᱜ ᱢᱟ᱾ ᱚᱱᱟ ᱥᱟᱶᱛᱮ ᱟᱵᱚᱨᱮᱱ ᱡᱟᱦᱟᱸ ᱵᱤᱨᱥᱟ ᱢᱩᱱᱰᱟ, ᱥᱤᱫᱚ ᱢᱩᱨᱢᱩ, ᱠᱟᱹᱱᱦᱩ ᱢᱩᱨᱢᱩ, ᱱᱩᱠᱩ ᱠᱚᱣᱟᱜ ᱧᱩᱛᱩᱢ ᱛᱮ 1 ᱠᱟᱨᱳᱲ ᱢᱤᱫᱴᱤᱡ ᱴᱨᱟᱥᱴ ᱨᱮ ᱟᱠᱚᱣᱟᱜ ᱡᱟᱦᱟᱸ ᱵᱤᱨ ᱡᱟᱦᱟᱸ ᱥᱤᱫᱚ ᱠᱟᱹᱱᱦᱩ ᱧᱩᱛᱩᱢ ᱛᱮ ᱴᱨᱟᱥᱴ ᱵᱮᱱᱟᱜ ᱢᱟ, ᱵᱤᱨᱥᱟ ᱢᱩᱱᱰᱟ ᱧᱩᱛᱩᱢ ᱛᱮ ᱴᱨᱟᱥᱴ ᱵᱮᱱᱟᱜ ᱢᱟ, ᱟᱨ ᱱᱚᱣᱟ ᱴᱨᱟᱥᱴ ᱨᱮ 1 ᱠᱟᱨᱳᱲ ᱴᱟᱠᱟ ᱜᱚᱵᱷᱢᱮᱱᱴ ᱤᱱᱵᱷᱮᱥᱴ ᱢᱟ, ᱟᱨ ᱴᱨᱟᱭᱵᱟᱞ ᱠᱚᱣᱟᱜ ᱮᱢᱯᱟᱣᱟᱨᱢᱮᱱᱴ, ᱥᱚᱥᱚᱠᱛᱤᱠᱚᱨᱚᱱ ᱞᱟᱹᱜᱤᱫ ᱱᱚᱣᱟ ᱴᱨᱟᱥᱴ ᱮ ᱠᱟᱹᱢᱤ ᱢᱟ᱾ ᱱᱚᱣᱟ ᱠᱚ ᱛᱤᱱᱟᱹᱜ ᱜᱟᱱ ᱰᱤᱢᱟᱱᱰ ᱤᱫᱤ ᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ 25 ᱡᱩᱱ 2020 ᱨᱮ ᱯᱩᱨᱟᱹ ᱯᱟᱸᱪ ᱨᱟᱡᱽ ᱨᱮ ᱫᱷᱟᱨᱱᱟ ᱯᱨᱚᱫᱚᱨᱥᱚᱱ ᱮ ᱮᱢ ᱠᱮᱜᱼᱟ᱾ ᱚᱱᱟ ᱛᱟᱭᱚᱢ ᱛᱮ 30 ᱡᱩᱱ ᱥᱮᱴᱮᱨ ᱮᱱᱟ, ᱡᱟᱦᱟᱸ ᱫᱚ ᱥᱟᱱᱛᱟᱲ ᱦᱩᱞ᱾ ᱢᱮᱱᱠᱷᱟᱱ ᱫᱩᱠ ᱨᱮᱱᱟᱜ ᱠᱟᱛᱷᱟ, 30 ᱡᱩᱱ ᱥᱟᱱᱛᱟᱲ ᱦᱩᱞ ᱨᱮ ᱟᱹᱰᱤ ᱜᱟᱱ ᱵᱚᱭᱦᱟ ᱠᱚ ᱥᱟᱱᱛᱟᱲ ᱦᱩᱞ ᱠᱚ ᱢᱟᱱᱟᱣ ᱠᱮᱜᱼᱟ, ᱮᱱᱮᱡ ᱠᱮᱜᱼᱟ ᱠᱚ, ᱥᱮᱨᱮᱧ ᱠᱮᱜᱼᱟ ᱠᱚ, ᱡᱚᱢ ᱠᱮᱜᱼᱟ ᱠᱚ, ᱧᱩ ᱠᱮᱜᱼᱟ ᱠᱚ, ᱟᱹᱰᱤ ᱜᱟᱱ ᱠᱚ ᱪᱮᱠᱟ ᱠᱮᱜᱼᱟ᱾ ᱢᱮᱱᱠᱷᱟᱱ ᱟᱨᱦᱚᱸ ᱫᱩᱠ ᱨᱮᱱᱟᱜ ᱠᱟᱛᱷᱟ ᱫᱚ, ᱡᱟᱦᱟᱸ ᱥᱤᱫᱩ ᱢᱩᱨᱢᱩ, ᱠᱟᱹᱱᱦᱩ ᱢᱩᱨᱢᱩ ᱜᱷᱟᱨᱚᱸᱡᱽ ᱨᱤᱱᱤᱡ ᱢᱚᱱᱰᱚᱞ ᱢᱩᱨᱢᱩ, ᱱᱩᱭᱮ ᱢᱮᱱ ᱠᱟᱜᱼᱟ ᱡᱮ ᱥᱟᱱᱛᱟᱲ ᱦᱩᱞ ᱫᱚ ᱛᱟᱵᱚᱱ ᱟᱞᱚᱵᱚᱱ ᱢᱟᱱᱟᱣᱟ, ᱪᱮᱫᱟᱜ ᱥᱮ ᱡᱟᱦᱟᱸᱭ ᱠᱚ ᱜᱚᱡ ᱟᱠᱟᱫᱮᱭᱟ ᱟᱵᱚ ᱨᱟᱢᱮᱥᱣᱚᱨ ᱢᱩᱨᱢᱩ, ᱩᱱᱤᱭᱟᱜ ᱵᱷᱟᱸᱰᱟᱱ ᱵᱟᱭ ᱦᱩᱭ ᱟᱠᱟᱱᱟ᱾ ᱛᱚ ᱟᱵᱚ ᱩᱱᱤᱭᱟᱜ ᱵᱷᱟᱸᱰᱟᱱ ᱫᱚ ᱤᱢᱯᱚᱨᱴᱮᱱᱥ ᱫᱚ ᱵᱟᱝ ᱠᱟᱱᱟ, ᱵᱷᱟᱸᱰᱟᱱ ᱵᱟᱵᱚᱱ ᱫᱟᱲᱮᱭᱟᱜ ᱛᱮ, ᱵᱷᱟᱸᱰᱟᱱ ᱵᱚᱱ ᱫᱟᱲᱮᱭᱟᱜ ᱜᱮᱭᱟ᱾ ᱮ ᱵᱷᱟᱹᱭ, ᱢᱤᱫᱴᱤᱡ ᱦᱚᱲ ᱠᱚ ᱜᱚᱡ ᱠᱟᱭᱟ ᱛᱟᱵᱚᱱ, ᱩᱱᱤ ᱨᱮᱱ ᱫᱩᱥᱤ ᱟᱹᱣᱨᱤ ᱥᱟᱡᱟ ᱨᱮᱜᱮ ᱟᱵᱚ ᱯᱩᱨᱟᱹ ᱢᱟᱱᱮ ᱱᱤᱡᱠᱩ ᱪᱮᱫ ᱦᱚᱸ ᱵᱟᱞᱮ ᱪᱤᱠᱟ ᱫᱟᱲᱮᱭᱟᱜ ᱞᱮᱠᱟ ᱵᱷᱟᱸᱰᱟᱱ ᱵᱟᱞᱮ ᱮᱢ ᱠᱟᱱᱟ, ᱦᱟᱯᱮ ᱵᱟᱵᱚᱱ ᱢᱟᱱᱟᱣᱟ ᱥᱟᱱᱛᱟᱲ ᱦᱩᱞ, ᱚᱱᱠᱟ ᱫᱚ ᱵᱟᱝ ᱦᱩᱭ ᱞᱟᱹᱠᱛᱤ ᱠᱟᱱᱟ ᱛᱟᱦᱮᱸᱫ᱾ ᱟᱨ ᱱᱚᱣᱟ ᱠᱟᱛᱷᱟ ᱟᱹᱰᱤᱜᱟᱱ ᱦᱚᱲ ᱵᱟᱠᱚ ᱢᱟᱱᱟᱣ ᱞᱟᱜᱼᱟ᱾ ᱢᱮᱱᱠᱷᱟᱱ ᱱᱚᱣᱟ ᱵᱮᱲᱟ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱪᱮᱫ ᱮ ᱪᱤᱠᱟ ᱠᱮᱜᱼᱟ? ᱥᱟᱱᱛᱟᱲ ᱦᱩᱞ ᱮ ᱢᱟᱱᱟᱣ ᱠᱮᱜᱼᱟ᱾ ᱥᱟᱱᱛᱟᱲ ᱦᱩᱞ ᱢᱤᱫᱴᱟᱝ ᱩᱞᱜᱩᱞᱟᱱ ᱟᱨ ᱥᱚᱝᱠᱚᱞᱯᱚ ᱫᱤᱵᱚᱥ ᱞᱮᱠᱟᱛᱮ ᱢᱟᱱᱟᱣ ᱠᱮᱜᱼᱟᱭ᱾ ᱚᱱᱟ ᱫᱚ ᱱᱚᱣᱟ ᱤᱫᱤ ᱠᱟᱛᱮ ᱡᱮ ᱟᱞᱮ ᱡᱟᱦᱟᱸᱭ ᱜᱚᱡ ᱟᱠᱟᱫ ᱞᱮᱭᱟ ᱛᱮᱦᱮᱧ, ᱟᱞᱮ ᱩᱱᱤ ᱵᱟᱹᱭᱨᱤ ᱯᱟᱸᱡᱟ ᱧᱟᱢ ᱠᱟᱛᱮ ᱨᱮᱦᱚᱸ ᱵᱟᱞᱮ ᱵᱟᱹᱜᱤᱭᱟᱭᱟ᱾ ᱢᱤᱫᱴᱟᱝ ᱩᱞᱜᱩᱞᱟᱱ ᱨᱮᱱᱟᱜ ᱥᱚᱝᱠᱚᱞᱯᱚ ᱠᱚ ᱤᱫᱤ ᱠᱮᱜᱼᱟ᱾ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱚᱱᱟ ᱥᱚᱝᱠᱚᱞᱯᱚ ᱤᱫᱤ ᱠᱮᱜᱼᱟ, ᱟᱞᱮ ᱡᱟᱦᱟᱸᱭ ᱜᱚᱡᱮᱫ ᱞᱮᱭᱟ, ᱟᱞᱮ ᱩᱱᱤ ᱛᱤᱥ ᱦᱚᱸ ᱵᱟᱞᱮ ᱯᱩᱪᱩᱡᱮᱭᱟ᱾ ᱱᱩᱠᱩ ᱩᱱ ᱡᱚᱦᱚᱜ ᱟᱵᱚᱨᱮᱱ ᱡᱟᱦᱟᱸ ᱱᱮᱛᱟ ᱢᱚᱱᱛᱨᱤ ᱠᱚ ᱢᱮᱱᱟᱜ ᱠᱚᱣᱟ, ᱩᱱᱠᱩᱣᱟᱜ ᱯᱩᱛᱲᱟᱹ ᱠᱚ ᱟᱛᱟᱨ ᱠᱮᱜᱼᱟ᱾ ᱪᱮᱫᱟᱜ ᱥᱮ ᱱᱩᱠᱩ ᱥᱚᱨᱠᱟᱨ ᱛᱟᱦᱮᱸ ᱠᱟᱛᱮ ᱦᱚᱸ ᱛᱮᱦᱮᱧ ᱟᱹᱫᱤᱵᱟᱹᱥᱤ ᱠᱚ ᱥᱩᱠ ᱨᱮ ᱵᱟᱹᱱᱩᱜ ᱠᱚᱣᱟ, ᱵᱟᱠᱚ ᱵᱟᱧᱪᱟᱣᱮᱫ ᱠᱚᱣᱟ᱾ ᱛᱮᱦᱮᱧ ᱵᱤᱨ ᱯᱚᱨᱤᱵᱟᱨ ᱠᱚ ᱜᱚᱡ ᱚᱪᱚᱜ ᱠᱟᱱᱟ, ᱢᱮᱱᱠᱷᱟᱱ ᱱᱟ ᱚᱸᱰᱮ ᱯᱩᱞᱤᱥ ᱯᱨᱚᱥᱟᱥᱚᱱ ᱚᱠᱚᱭ ᱢᱟᱭᱤᱱᱰ ᱠᱷᱟᱲᱟᱣᱮᱫᱼᱟ ᱪᱮ ᱟᱵᱚᱨᱮᱱ ᱱᱮᱛᱟ MLA, MP ᱪᱮ CM ᱠᱚ ᱵᱚᱦᱚᱜ ᱦᱟᱹᱥᱩᱭᱮᱫ ᱠᱚᱣᱟ᱾ ᱪᱤᱞᱤ ᱦᱚᱸᱛᱚ ᱪᱮᱫ ᱦᱚᱸ ᱵᱟᱭ ᱪᱮᱫ ᱠᱚ ᱪᱤᱠᱟᱹᱭᱮᱫ ᱠᱚᱣᱟ᱾ ᱡᱚᱛᱚ ᱟᱢ ᱤᱱᱥᱟᱱ ᱡᱟᱦᱟᱸ ᱞᱮᱠᱟ ᱢᱮᱱᱟᱜ ᱵᱚᱱᱟ, ᱚᱱᱠᱟ ᱜᱮ ᱢᱮᱱᱟᱜ ᱟᱠᱟᱫ ᱠᱚᱣᱟ ᱛᱟᱵᱚᱱ᱾ ᱢᱮᱱᱠᱷᱟᱱ ᱱᱚᱝᱠᱟ ᱛᱮᱫᱚ ᱢᱟ ᱫᱤᱱ ᱜᱮ ᱛᱮᱦᱮᱧ ᱥᱤᱫᱚ ᱢᱩᱨᱢᱩ, ᱠᱟᱹᱱᱦᱩ ᱢᱩᱨᱢᱩ ᱨᱮᱱ ᱜᱷᱟᱨᱚᱸᱡᱽ ᱠᱚ ᱜᱚᱡ ᱦᱚᱪᱚᱜᱼᱟ, ᱜᱟᱯᱟ ᱵᱤᱨᱥᱟ ᱢᱩᱱᱰᱟ ᱨᱮᱱ ᱠᱚ ᱜᱚᱡ ᱦᱚᱪᱚᱜᱼᱟ, ᱢᱮᱭᱟᱝ ᱛᱤᱞᱠᱟᱹ ᱢᱩᱨᱢᱩ ᱨᱮᱱ ᱠᱚ ᱜᱚᱡ ᱦᱚᱪᱚᱜᱼᱟ, ᱛᱟᱯᱚᱨᱮ ᱯᱚᱱᱰᱤᱛ ᱢᱩᱨᱢᱩ, ᱛᱟᱯᱚᱨᱮ ᱟᱵᱚ᱾ ᱮᱱᱦᱚᱸ ᱵᱚᱱ ᱠᱚᱭᱚᱜ ᱠᱟᱜᱼᱟ ᱡᱮ ᱪᱮᱫ ᱞᱮᱠᱟ, ᱚᱱᱠᱟ ᱢᱟ ᱵᱟᱝ ᱦᱩᱭᱩᱜᱼᱟ ᱪᱮ ᱵᱷᱟᱹᱭ᱾ ᱛᱚ ᱚᱱᱟ ᱤᱫᱤ ᱠᱟᱛᱮ 25 ᱡᱩᱱ, ᱵᱟᱝᱟ, ᱥᱚᱨᱤ, 30 ᱡᱩᱱ, ᱥᱟᱱᱛᱟᱲ ᱦᱩᱞ ᱢᱟᱦᱟ ᱡᱟᱦᱟᱸ, ᱩᱱ ᱡᱚᱦᱚᱜ ᱟᱹᱫᱤᱵᱟᱹᱥᱤ ᱥᱮᱸᱜᱮᱞ ᱚᱵᱷᱤᱡᱟᱱ ᱩᱞᱜᱩᱞᱟᱱ ᱢᱤᱫᱴᱟᱝ ᱥᱚᱝᱠᱚᱞᱯ ᱫᱤᱵᱚᱥ ᱤᱫᱤ ᱠᱟᱛᱮ ᱢᱟᱱᱟᱣ ᱠᱮᱜᱼᱟ᱾ ᱱᱤᱭᱩᱡᱽ ᱠᱚᱨᱮ ᱦᱚᱸ ᱟᱵᱚ ᱟᱹᱰᱤ ᱜᱟᱱ ᱦᱚᱲ ᱟᱯᱮ ᱯᱮ ᱧᱮᱞ ᱟᱠᱟᱫ ᱜᱮᱭᱟ᱾ ᱟᱨ ᱡᱮ ᱱᱩᱠᱩ ᱵᱟᱹᱭᱨᱤ ᱠᱚᱵᱚᱱ ᱯᱟᱸᱡᱟ ᱧᱟᱢ ᱠᱟᱛᱮ ᱵᱚᱱ, ᱱᱩᱠᱩ ᱦᱚᱸ ᱡᱟᱦᱟᱸ ᱞᱮᱠᱟ ᱨᱟᱢᱮᱥᱣᱚᱨ ᱢᱩᱨᱢᱩ ᱠᱚ ᱵᱚᱸᱜᱟ ᱟᱠᱟᱫᱮᱭᱟ, ᱟᱠᱚ ᱚᱱᱠᱟ ᱜᱮᱵᱚᱱ ᱢᱟᱨᱰᱟᱨ ᱠᱚᱣᱟ ᱢᱮᱱᱛᱮ ᱢᱤᱫᱴᱟᱝ ᱥᱚᱝᱠᱚᱞᱯ ᱠᱚ ᱤᱫᱤ ᱠᱮᱜᱼᱟ᱾ ᱱᱚᱣᱟ ᱯᱚᱨᱮ ᱯᱚᱨᱮᱛᱮ 9 ᱚᱜᱚᱥᱴ, ᱡᱟᱦᱟᱸ ᱟᱵᱚ ᱥᱮᱴᱮᱨ ᱮᱱᱟ ᱵᱤᱥᱥᱚ ᱟᱹᱫᱤᱵᱟᱹᱥᱤ ᱫᱤᱵᱚᱥ᱾ ᱵᱤᱥᱥᱚ ᱟᱹᱫᱤᱵᱟᱹᱥᱤ ᱫᱤᱵᱚᱥ ᱨᱮᱦᱚᱸ ᱟᱵᱚ ᱱᱩᱠᱩ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱱᱚᱣᱟ ᱠᱚ ᱢᱟᱱᱟᱣ ᱠᱮᱜᱼᱟ ᱡᱮ ᱡᱚᱛᱚ ᱫᱤᱱ ᱜᱮ ᱟᱹᱫᱤᱵᱟᱹᱥᱤ ᱫᱤᱵᱚᱥ ᱵᱚᱱ ᱢᱟᱱᱟᱣᱮᱜᱼᱟ, ᱢᱮᱱᱠᱷᱟᱱ ᱩᱱ ᱫᱤᱱ ᱦᱚᱸ ᱟᱹᱫᱤᱵᱟᱹᱥᱤ ᱦᱚᱲ ᱦᱚᱸ ᱫᱟᱹᱛᱟᱹᱱᱤ ᱟᱹᱠᱷᱨᱤᱧ, ᱥᱟᱦᱟᱱ ᱠᱟᱨᱵᱟᱨ ᱟᱨ ᱦᱟᱺᱰᱤ ᱵᱮᱯᱟᱨ ᱨᱮᱜᱮ ᱢᱮᱱᱟᱜ ᱠᱚᱣᱟ᱾ ᱟᱨ ᱱᱤᱛ ᱦᱚᱸ ᱫᱟᱹᱛᱟᱹᱱᱤ ᱟᱹᱠᱷᱨᱤᱧ, ᱥᱟᱦᱟᱱ ᱠᱟᱨᱵᱟᱨ, ᱫᱷᱤᱨᱤ ᱯᱚᱥᱟ ᱟᱨ ᱦᱟᱺᱰᱤ ᱠᱟᱨᱵᱟᱨ ᱨᱮᱜᱮ ᱢᱮᱱᱟᱜ ᱠᱚᱣᱟ᱾ ᱡᱚᱛᱚ ᱥᱮᱨᱢᱟ ᱜᱮᱛᱚ ᱟᱹᱫᱤᱵᱟᱹᱥᱤ ᱫᱤᱵᱚᱥ ᱵᱚᱱ ᱢᱟᱱᱟᱣᱮᱜᱼᱟ, ᱢᱤᱥ ᱢᱟ ᱛᱤᱥ ᱦᱚᱸ ᱵᱟᱵᱚᱱ ᱢᱤᱥᱮᱜᱼᱟ᱾ ᱢᱮᱱᱠᱷᱟᱱ ᱟᱵᱚ ᱪᱮᱫ ᱵᱚᱱ ᱰᱮᱵᱷᱞᱚᱯ ᱫᱟᱲᱮᱭᱟᱜ ᱠᱟᱱ ᱛᱮ? ᱢᱟᱲᱟᱝ ᱡᱟᱦᱟᱸ ᱞᱮᱠᱟ ᱢᱮᱱᱟᱜ ᱵᱚᱱᱟ, ᱱᱤᱛᱚᱜ ᱦᱚᱸ ᱚᱱᱠᱟ ᱜᱮ ᱢᱮᱱᱟᱜ ᱠᱚᱣᱟ᱾ ᱚᱱᱟ ᱢᱮᱱᱛᱮ ᱵᱟᱵᱚᱱ ᱢᱟᱱᱟᱣᱟ, ᱚᱱᱟ ᱫᱚ ᱟᱹᱞᱤᱧᱟᱜ ᱢᱮᱱ ᱩᱫᱽᱫᱮᱥᱥᱚ ᱫᱚ ᱵᱟᱝ ᱠᱟᱱᱟ᱾ ᱟᱵᱚ ᱟᱹᱫᱤᱵᱟᱹᱥᱤ ᱫᱤᱵᱚᱥ ᱨᱮ ᱠᱩᱞᱤ ᱫᱚᱨᱠᱟᱨ ᱟᱵᱚᱱ ᱱᱤᱡ ᱠᱚ ᱱᱤᱡᱮ᱾ ᱢᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱤᱱᱟᱹ ᱦᱤᱞᱳᱜ ᱱᱚᱣᱟ ᱞᱮᱠᱟᱛᱮ ᱟᱹᱫᱤᱵᱟᱹᱥᱤ ᱫᱤᱵᱚᱥ ᱮ ᱢᱟᱱᱟᱣ ᱥᱟᱹᱜᱩᱱ ᱠᱮᱜᱼᱟ, ᱰᱤᱢᱟᱱᱰ ᱠᱮᱜᱼᱟᱭ᱾ ᱟᱨ ᱟᱫᱚᱢ ᱞᱮᱠᱟ ᱮᱱᱮᱡ ᱥᱮᱨᱮᱧ, ᱡᱚᱢ ᱧᱩ ᱫᱚ ᱵᱟᱭ ᱢᱟᱱᱟᱣ ᱞᱟᱜ ᱛᱟᱦᱮᱸᱫ᱾ ᱟᱹᱞᱤᱧ ᱦᱚᱸ ᱩᱱᱠᱩ ᱟᱹᱫᱤᱵᱟᱹᱥᱤ ᱥᱮᱸᱜᱮᱞ ᱚᱵᱷᱤᱡᱟᱱᱟᱜ ᱯᱨᱳᱜᱨᱟᱢ ᱞᱤᱧ ᱮᱴᱮᱱᱰ ᱞᱟᱜᱼᱟ᱾ ᱩᱱᱤ ᱫᱚ ᱱᱮᱛᱟ ᱢᱚᱱᱛᱨᱤ ᱠᱚᱣᱟᱜ ᱯᱩᱛᱲᱟᱹᱭ ᱟᱛᱟᱨ ᱠᱮᱫ ᱛᱟᱵᱚᱱᱟ᱾ ᱱᱤᱭᱩᱡᱽ ᱠᱚᱯᱮ ᱧᱮᱞ ᱠᱟᱜ ᱠᱷᱟᱱ ᱯᱮ ᱵᱟᱲᱟᱭ ᱠᱟᱜ ᱜᱮᱭᱟ ᱡᱮ ᱱᱩᱠᱩ ᱱᱮᱛᱟ ᱩᱱᱟᱹᱝ ᱫᱤᱱ ᱠᱷᱚᱱ ᱠᱚ ᱨᱟᱡᱽ ᱠᱮᱫ ᱛᱟᱵᱚᱱᱟ, ᱟᱵᱚ ᱡᱷᱟᱲᱠᱷᱚᱸᱰ ᱦᱩᱭᱮᱱ, ᱡᱟᱦᱟᱸ ᱨᱮᱜᱮ ᱠᱚ ᱨᱟᱡᱽ ᱠᱮᱫ ᱟᱠᱚᱣᱟᱜ ᱡᱟᱦᱟᱸ ᱥᱟᱢᱨᱟᱡᱽᱡᱚ ᱨᱮ᱾ ᱢᱮᱱᱠᱷᱟᱱ ᱟᱵᱚᱱᱟᱜ ᱥᱟᱱᱛᱟᱲ ᱵᱷᱟᱥᱟ ᱡᱷᱟᱲᱠᱷᱚᱸᱰ ᱨᱮᱠᱚ ᱨᱟᱡᱽ ᱵᱷᱟᱥᱟ ᱞᱟᱜᱼᱟ, ᱪᱮ ᱳᱰᱤᱥᱟ ᱨᱮ ᱥᱟᱱᱛᱟᱲ ᱠᱚ ᱫᱤᱛᱤᱭᱚ ᱨᱟᱡᱽ ᱵᱷᱟᱥᱟ ᱞᱟᱜᱼᱟ, ᱪᱮ ᱟᱥᱟᱢ ᱨᱮ, ᱵᱤᱦᱟᱨ ᱨᱮ, ᱪᱮᱫ ᱦᱚᱸ ᱛᱚ ᱵᱟᱝᱟ᱾ ᱱᱟ ᱥᱟᱨᱱᱟ ᱫᱷᱚᱨᱚᱢ ᱠᱚ ᱢᱟᱱᱭᱚᱛᱟ ᱟᱫ ᱵᱚᱱᱟ, ᱪᱮᱫ ᱦᱚᱸ ᱛᱚ ᱵᱟᱝᱟ᱾ ᱛᱚ ᱛᱮᱦᱮᱧ ᱱᱩᱠᱩ ᱟᱵᱚ ᱡᱟᱹᱛᱤ ᱨᱮᱱ MLA, MP ᱠᱚ ᱪᱮ CM ᱠᱚ ᱡᱟᱹᱛᱤ ᱨᱮᱱᱟᱜ ᱵᱷᱟᱹᱞᱟᱹᱭ ᱡᱩᱫᱤ ᱵᱟᱠᱚ ᱠᱟᱹᱢᱤ ᱫᱟᱲᱮᱭᱟᱜ ᱠᱟᱱᱟ, ᱤᱱᱟᱹᱠᱷᱟᱱ ᱱᱩᱠᱩ ᱫᱚᱦᱚ ᱠᱟᱛᱮᱱ ᱪᱮᱫ ᱵᱚᱱ ᱞᱟᱵᱷᱟ? ᱚᱱᱟ ᱠᱚ ᱩᱭᱦᱟᱹᱨ ᱫᱤᱥᱟᱹ ᱠᱟᱛᱮᱱ ᱟᱹᱫᱤᱵᱟᱹᱥᱤ ᱥᱮᱸᱜᱮᱞ ᱚᱵᱷᱤᱡᱟᱱ ᱫᱚ 9 ᱚᱜᱚᱥᱴ, ᱡᱟᱦᱟᱸ ᱵᱤᱥᱥᱚ ᱟᱹᱫᱤᱵᱟᱹᱥᱤ ᱫᱤᱵᱚᱥ ᱦᱤᱞᱳᱜ, ᱟᱨ ᱟᱵᱚᱭᱤᱡ ᱡᱟᱦᱟᱸ ᱵᱤᱨ ᱜᱷᱟᱨᱚᱸᱡᱽ ᱨᱤᱱᱤᱡ ᱠᱚ ᱢᱟᱨᱰᱟᱨ ᱠᱟᱫᱮᱭᱟ ᱛᱟᱵᱚᱱ ᱨᱟᱢᱮᱥᱣᱚᱨ ᱢᱩᱨᱢᱩ, ᱩᱱᱤ ᱨᱤᱱ ᱯᱟᱹᱯᱤ ᱠᱟᱹᱭᱫᱤ ᱠᱚ ᱟᱨᱮᱥᱴ ᱞᱟᱹᱜᱤᱫ ᱛᱮ ᱩᱱᱠᱩ ᱪᱮᱛᱟᱱ ᱨᱮ CBI ᱡᱟᱸᱪ ᱟᱨ ᱩᱱᱠᱩ ᱯᱟᱱᱛᱮ ᱧᱟᱢ ᱠᱟᱛᱮᱱ ᱩᱱᱠᱩ ᱢᱤᱫᱴᱟᱝ ᱯᱟᱹᱥᱤ ᱠᱷᱩᱱᱴᱤ ᱨᱮᱠᱚ ᱟᱠᱟ ᱠᱚᱢᱟ, ᱱᱚᱣᱟ ᱠᱚ ᱟᱡᱮᱱᱰᱟ ᱥᱟᱵ ᱠᱟᱛᱮᱱ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱵᱤᱥᱥᱚ ᱟᱹᱫᱤᱵᱟᱹᱥᱤ ᱫᱤᱵᱚᱥ ᱨᱮ ᱵᱟᱝ ᱮᱱᱮᱡ ᱥᱮᱨᱮᱧ ᱠᱟᱛᱮᱱ ᱩᱱᱤ ᱢᱤᱫᱴᱟᱝ ᱡᱩᱞᱩᱥ ᱨᱟᱹᱞᱤ ᱞᱮᱠᱟ ᱥᱟᱯᱲᱟᱣ ᱠᱟᱛᱮᱱ ᱩᱱᱠᱩ ᱱᱮᱛᱟ ᱢᱚᱱᱛᱨᱤ ᱠᱚᱣᱟᱜ ᱯᱩᱛᱲᱟᱹᱭ ᱟᱛᱟᱨ ᱠᱮᱜᱼᱟ᱾ ᱪᱮᱫᱟᱜ ᱥᱮ ᱡᱷᱟᱲᱠᱷᱚᱸᱰ ᱫᱤᱥᱚᱢ, ᱡᱷᱟᱲᱠᱷᱚᱸᱰ ᱨᱟᱡᱽ, ᱟᱹᱫᱤᱵᱟᱹᱥᱤ ᱠᱚ ᱨᱟᱡᱽ ᱨᱮ ᱟᱹᱫᱤᱵᱟᱹᱥᱤ ᱡᱟᱦᱟᱸ ᱥᱚᱦᱤᱫ ᱯᱚᱨᱤᱵᱟᱨ ᱨᱤᱱ ᱦᱚᱲ ᱠᱚ ᱜᱚᱡ ᱦᱚᱪᱚᱜ ᱠᱟᱱ ᱨᱮᱦᱚᱸ ᱡᱷᱟᱲᱠᱷᱚᱸᱰ ᱥᱚᱨᱠᱟᱨᱮ ᱛᱷᱤᱨ ᱟᱠᱟᱱᱟ᱾ ᱱᱚᱣᱟ ᱵᱤᱨᱳᱫᱷ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱟᱣᱟᱡᱽ ᱮ ᱨᱟᱠᱟᱵ ᱠᱮᱜᱼᱟ᱾ ᱚᱱᱟ ᱯᱚᱨᱮ ᱯᱚᱨᱮ ᱛᱮ ᱱᱚᱜᱼᱚᱭ ᱥᱩᱨ ᱫᱤᱱ 26 ᱥᱮᱯᱴᱮᱢᱵᱚᱨ ᱨᱮᱦᱚᱸ ᱯᱟᱸᱪ ᱨᱟᱡᱽ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱫᱷᱟᱨᱱᱟ ᱯᱨᱚᱫᱚᱨᱥᱚᱱ ᱮ ᱫᱚᱦᱚ ᱠᱮᱜᱼᱟ᱾ ᱫᱷᱟᱨᱱᱟ ᱯᱨᱚᱫᱚᱨᱥᱚᱱ ᱢᱮᱱᱫᱚ ᱨᱟᱢᱮᱥᱣᱚᱨ ᱢᱩᱨᱢᱩ ᱨᱮᱱ ᱦᱚᱛᱭᱟᱠᱟᱨᱤ ᱡᱟᱦᱟᱸ ᱠᱚ ᱢᱮᱱᱟᱜ ᱟᱠᱟᱫ ᱠᱚᱣᱟ ᱛᱟᱵᱚᱱ ᱜᱚᱡ ᱠᱚ, ᱩᱱᱠᱩ ᱠᱚ CBI ᱡᱟᱸᱪ ᱦᱩᱭᱩᱜ ᱢᱟ, ᱥᱟᱨᱱᱟ ᱫᱷᱚᱨᱚᱢ ᱢᱟᱱᱭᱚᱛᱟ ᱦᱩᱭᱩᱜ ᱢᱟ, ᱥᱟᱱᱛᱟᱲᱤ ᱨᱟᱡᱽ ᱵᱷᱟᱥᱟ ᱡᱷᱟᱲᱠᱷᱚᱸᱰ ᱨᱮ ᱦᱩᱭᱩᱜ ᱢᱟ, ᱱᱚᱣᱟ ᱠᱚ ᱤᱫᱤ ᱠᱟᱛᱮᱱ ᱟᱵᱚ ᱡᱟᱦᱟᱸ ᱡᱟᱹᱛᱤᱭᱟᱹᱨᱤ ᱰᱮᱵᱷᱞᱚᱯᱢᱮᱱᱴ ᱦᱩᱭᱩᱜᱼᱟ ᱡᱟᱦᱟᱸ ᱫᱟᱨᱟᱭ ᱛᱮ, ᱱᱚᱣᱟ ᱮᱡᱮᱱᱰᱟ ᱠᱚ ᱤᱫᱤ ᱠᱟᱛᱮᱱ ᱟᱵᱚᱨᱮᱱ ᱡᱟᱦᱟᱸ ᱱᱮᱛᱟ, ᱚᱱᱟ ᱥᱟᱶᱛᱮ ᱟᱵᱚ ᱡᱟᱦᱟᱸ JMM ᱵᱤᱫᱷᱟᱭᱚᱠ ᱡᱟᱦᱟᱸᱭ ᱢᱮᱱᱟᱭ ᱛᱟᱵᱚᱱᱟ ᱱᱟᱞᱤᱱ ᱥᱚᱨᱮᱱ, ᱟᱨᱦᱚᱸ ᱫᱤᱱᱮᱥ ᱩᱭᱞᱤᱭᱟᱢ ᱢᱟᱨᱰᱤ, ᱱᱩᱠᱤᱱ ᱠᱤᱱ ᱢᱮᱱᱮᱜᱼᱟ ᱡᱮ ᱚᱞ ᱪᱤᱠᱤ ᱫᱚ ᱵᱟᱵᱚᱱ ᱵᱮᱵᱚᱦᱟᱨᱟ, ᱟᱵᱚ ᱫᱚ ᱚᱞ ᱪᱤᱠᱤ ᱫᱚ ᱵᱟᱵᱚᱱ ᱵᱮᱵᱚᱦᱟᱨᱟ, ᱚᱞ ᱪᱤᱠᱤ ᱛᱮ ᱟᱵᱚ ᱥᱟᱱᱛᱟᱲ ᱨᱚᱲ ᱵᱟᱭ ᱯᱩᱥᱴᱟᱹᱜ ᱠᱟᱱᱟ᱾ ᱱᱚᱣᱟ ᱠᱟᱛᱷᱟ ᱤᱧ ᱫᱚ ᱛᱟᱵᱚᱱ ᱟᱯᱮ ᱠᱚ ᱵᱷᱟᱲᱠᱟᱣ ᱞᱟᱹᱜᱤᱫ ᱫᱚ ᱵᱟᱹᱧ ᱢᱮᱱᱮᱜᱼᱟ᱾ ᱤᱧᱟᱹᱜ ᱠᱟᱛᱷᱟ ᱨᱮ ᱡᱩᱫᱤ ᱯᱟᱹᱛᱭᱟᱹᱣ ᱵᱟᱹᱱᱩᱜᱼᱟ, ᱟᱯᱮ ᱦᱚᱸ ᱠᱷᱩᱫ ᱯᱮ ᱤᱱᱵᱷᱮᱥᱴᱤᱜᱮᱥᱚᱱ ᱫᱟᱲᱮᱭᱟᱜᱼᱟ, ᱯᱨᱤᱵᱷᱤᱭᱟᱥ ᱱᱤᱭᱩᱡᱽ ᱯᱮ ᱧᱮᱞ ᱫᱟᱲᱮᱭᱟᱜᱼᱟ ᱡᱷᱟᱲᱠᱷᱚᱸᱰ ᱨᱮᱭᱟᱜ, ᱡᱮ ᱩᱱᱠᱤᱱᱟᱜ ᱥᱴᱮᱴᱢᱮᱱᱴ ᱦᱚᱸᱯᱮ ᱧᱮᱞ ᱫᱟᱲᱮᱭᱟᱜᱼᱟ᱾ ᱱᱟᱞᱤᱱ ᱥᱚᱨᱮᱱ ᱦᱩᱭᱮᱱᱟ, ᱟᱨ ᱵᱟᱝ ᱱᱩᱭ ᱫᱤᱱᱮᱥ ᱩᱭᱞᱤᱭᱟᱢ ᱢᱟᱨᱰᱤ, ᱱᱩᱠᱤᱱ ᱪᱮᱫ ᱠᱟᱛᱷᱟ ᱠᱤᱱ ᱢᱮᱱ ᱟᱠᱟᱫᱼᱟ? ᱱᱩᱠᱤᱱ ᱠᱤᱱ ᱢᱮᱱ ᱟᱠᱟᱫᱼᱟ, ᱚᱞ ᱪᱤᱠᱤ ᱫᱚ ᱵᱟᱵᱚᱱ ᱟᱞᱟᱣᱟ, ᱨᱳᱢᱟᱱ ᱞᱤᱯᱤ, ᱫᱮᱵᱽᱱᱟᱜᱽᱨᱤ ᱵᱚᱱ ᱤᱭᱩᱡᱟ, ᱱᱚᱣᱟᱛᱮ ᱟᱵᱚᱣᱟᱜ ᱥᱟᱱᱛᱟᱲ ᱵᱷᱟᱥᱟ ᱥᱩᱫᱽᱫᱷᱚ ᱛᱟᱦᱮᱱᱟ᱾ ᱛᱚ ᱡᱩᱫᱤ ᱱᱚᱣᱟ ᱦᱩᱭᱩᱜᱼᱟ, JMM ᱥᱚᱨᱠᱟᱨ, ᱟᱹᱫᱤᱵᱟᱹᱥᱤ ᱯᱟᱨᱴᱤ JMM, ᱱᱩᱭ ᱡᱩᱫᱤ ᱱᱚᱝᱠᱟᱭ ᱢᱮᱱᱟ, ᱱᱩᱠᱩᱨᱮᱱ ᱱᱮᱛᱟ MLA ᱠᱚ ᱱᱚᱝᱠᱟ ᱠᱚ ᱢᱮᱱᱟ ᱟᱨ ᱱᱚᱣᱟ ᱠᱟᱨᱡᱚᱠᱟᱨᱤᱭᱟᱠᱚ, ᱤᱱᱟᱹᱠᱷᱟᱱ ᱯᱚᱱᱰᱤᱛ ᱢᱩᱨᱢᱩ ᱪᱮᱫ ᱫᱚᱨᱠᱟᱨ? ᱚᱞ ᱪᱤᱠᱤ ᱪᱮᱫ ᱫᱚᱨᱠᱟᱨ? ᱛᱚ ᱱᱚᱣᱟ ᱢᱟ ᱴᱷᱤᱠ ᱵᱟᱭ ᱦᱩᱭᱩᱜ ᱠᱟᱱᱟ ᱪᱮ? ᱢᱮᱱᱠᱷᱟᱱ ᱴᱷᱤᱠ ᱦᱩᱭᱩᱜ ᱠᱟᱱ ᱜᱮᱭᱟ ᱯᱟᱞᱮ᱾ ᱱᱚᱣᱟ ᱛᱮᱦᱮᱧ ᱟᱥᱮᱠᱟ ᱦᱚᱸ ᱵᱟᱭ ᱵᱤᱨᱳᱫᱷ ᱟᱠᱟᱫᱼᱟ, ᱱᱚᱣᱟ ᱛᱮᱦᱮᱧ ᱢᱟᱹᱡᱷᱤ ᱯᱟᱨᱜᱟᱱᱟ ᱢᱚᱦᱚᱞ ᱦᱚᱸ ᱵᱟᱭ ᱵᱤᱨᱳᱫᱷ ᱟᱠᱟᱫᱼᱟ, ᱱᱚᱣᱟ ᱛᱮᱦᱮᱧ ᱚᱠᱚᱭ ᱥᱟᱱᱛᱟᱲ ᱦᱚᱸ ᱵᱟᱠᱚ ᱵᱤᱨᱳᱫᱷ ᱟᱠᱟᱫᱼᱟ, ᱠᱷᱟᱹᱞᱤ ᱟᱹᱫᱤᱵᱟᱹᱥᱤ ᱥᱮᱸᱜᱮᱞ ᱚᱵᱷᱤᱡᱟᱱ ᱥᱩᱢᱩᱝ ᱮ ᱵᱤᱨᱳᱫᱷ ᱟᱠᱟᱫᱼᱟ᱾ ᱛᱚ ᱱᱚᱣᱟ ᱠᱚ ᱯᱟᱞᱮᱱ ᱮ ᱵᱤᱨᱳᱫᱷ ᱠᱮᱫ ᱛᱮᱜᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱛᱮᱦᱮᱧ ᱜᱚᱡ ᱚᱪᱚᱜ ᱨᱮᱱᱟᱜ ᱫᱷᱚᱢᱚᱠ ᱮ ᱧᱟᱢᱮᱜᱼᱟ᱾ ᱥᱟᱞᱠᱷᱟᱱ ᱢᱩᱨᱢᱩ ᱪᱮᱛᱟᱱ ᱨᱮ ᱜᱚᱡᱮᱭᱟᱵᱚᱱ, ᱡᱟᱦᱟᱸ ᱨᱮᱵᱚᱱ ᱧᱟᱢᱮᱭᱟ ᱛᱩᱧ ᱦᱟᱨᱟᱲᱟᱭᱟᱵᱚᱱ᱾ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱡᱩᱫᱤ ᱡᱟᱦᱟᱸ ᱨᱮᱠᱚ ᱧᱮᱞᱚᱜᱼᱟ, ᱢᱤᱴᱤᱝ ᱟᱠᱚ, ᱩᱱᱠᱩ ᱵᱚᱱ ᱛᱩᱧ ᱠᱚᱣᱟ, ᱫᱟᱞ ᱠᱚᱣᱟ ᱵᱚᱱ᱾ ᱱᱚᱝᱠᱟ ᱢᱤᱫᱴᱟᱝ ᱟᱵᱚ ᱥᱟᱱᱛᱟᱲ ᱡᱟᱹᱛᱤ ᱨᱮᱱ ᱵᱚᱭᱦᱟ ᱠᱚᱦᱚᱸ ᱜᱮ ᱵᱷᱤᱰᱤᱭᱳ ᱵᱮᱱᱟᱣ ᱠᱟᱛᱮᱱ ᱠᱚ ᱟᱲᱟᱜᱮᱜᱼᱟ ᱥᱳᱥᱟᱞ ᱢᱤᱰᱤᱭᱟ ᱨᱮ᱾ ᱦᱩᱭ ᱫᱟᱲᱮᱭᱟᱜᱼᱟ ᱛᱮᱦᱮᱧ ᱥᱳᱥᱟᱞ ᱢᱤᱰᱤᱭᱟ ᱨᱮ ᱱᱚᱣᱟ ᱵᱷᱤᱰᱤᱭᱳ ᱟᱲᱟᱜ ᱵᱟᱠᱚ ᱵᱚᱛᱚᱨᱚᱜ ᱠᱟᱱᱟ᱾ ᱠᱷᱩᱞᱮ ᱟᱢ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱵᱚᱱ ᱜᱚᱡ ᱠᱚᱣᱟ ᱠᱚ ᱯᱨᱚᱪᱟᱨᱮᱜᱼᱟ, ᱜᱟᱯᱟ ᱢᱮᱭᱟᱝ ᱠᱚ ᱜᱚᱡ ᱫᱟᱲᱮᱭᱟᱠᱚ ᱜᱮᱭᱟ᱾ ᱯᱟᱞᱮ ᱛᱚ ᱱᱚᱣᱟ ᱡᱤᱱᱤᱥ ᱚᱱᱟᱛᱮ ᱩᱱᱠᱩ ᱠᱚ ᱥᱚᱢᱵᱷᱚᱵ ᱦᱚᱪᱚ, ᱟᱨ ᱚᱱᱟ ᱠᱷᱟᱹᱛᱤᱨ ᱱᱚᱣᱟ ᱨᱮ ᱩᱱᱠᱩ ᱨᱟᱹᱥᱠᱟᱹᱜ ᱠᱟᱱᱟ ᱠᱚ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱦᱚᱲ ᱵᱚᱱ ᱜᱚᱡ ᱠᱚᱣᱟ᱾ ᱛᱮᱦᱮᱧ ᱡᱩᱫᱤ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱦᱚᱲ ᱵᱚᱱ ᱜᱚᱡ ᱢᱩᱪᱟᱹᱫ ᱞᱮᱠᱚ ᱠᱷᱟᱱ, ᱜᱟᱯᱟ ᱱᱩᱠᱩ ᱵᱟᱠᱚ ᱨᱚᱲᱟ, ᱜᱩᱡᱩᱜ ᱟᱠᱚ, ᱪᱟᱵᱟᱜ ᱟᱠᱚ᱾ ᱱᱟ ᱥᱟᱨᱱᱟ ᱫᱷᱚᱨᱚᱢ ᱠᱟᱛᱷᱟᱭ ᱨᱚᱲᱟ, ᱱᱟ ᱚᱞᱪᱤᱠᱤ ᱜᱮ ᱪᱟᱹᱞᱩᱜ ᱢᱟ ᱠᱟᱛᱷᱟᱭ ᱨᱚᱲᱟ, ᱪᱮ ᱡᱷᱟᱲᱠᱷᱚᱸᱰ ᱨᱮ ᱥᱟᱱᱛᱟᱲᱤ ᱨᱟᱡᱽᱵᱷᱟᱥᱟ ᱦᱩᱭᱩᱜ ᱢᱟ, ᱪᱮ ᱨᱟᱢᱮᱥᱣᱚᱨ ᱢᱩᱨᱢᱩ ᱨᱮᱱ ᱦᱚᱛᱭᱟᱠᱟᱨᱤ ᱩᱱᱠᱩ ᱯᱷᱟᱸᱥᱤ ᱫᱚᱱᱰᱚ ᱠᱚ ᱧᱟᱢ ᱢᱟ᱾ ᱤᱱᱟᱹᱠᱷᱟᱱ ᱪᱟᱵᱟᱭᱮᱱᱟ ᱢᱤᱥᱚᱱ᱾ ᱱᱚᱜᱼᱚᱭ ᱱᱚᱣᱟ ᱢᱤᱥᱚᱱ ᱪᱟᱵᱟ ᱜᱮ ᱯᱟᱞᱮᱱ ᱩᱱᱠᱩ ᱜᱚᱜ ᱜᱚᱡ ᱠᱚ, ᱢᱟᱲᱟᱝ ᱡᱟᱦᱟᱸ ᱞᱮᱠᱟ ᱨᱟᱢᱮᱥᱣᱚᱨ ᱢᱩᱨᱢᱩ ᱠᱚ ᱜᱚᱡ ᱠᱮᱫᱮᱭᱟ, ᱛᱚ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱡᱤᱣᱤᱫ ᱮ ᱛᱟᱦᱮᱱ ᱠᱷᱟᱱ ᱩᱱᱠᱩ ᱨᱟᱢᱮᱥᱣᱚᱨ ᱢᱩᱨᱢᱩ ᱡᱟᱦᱟᱸᱭ ᱜᱚᱡ ᱟᱠᱟᱫᱮᱭᱟ, ᱩᱱᱠᱩ ᱯᱟᱪᱮᱱ ᱜᱟᱯᱟ ᱠᱚ ᱥᱟᱵᱚᱜᱼᱟ᱾ ᱛᱚ ᱟᱹᱫᱤᱵᱟᱹᱥᱤ ᱥᱮᱸᱜᱮᱞ ᱚᱵᱷᱤᱡᱟᱱ ᱜᱮᱢ ᱜᱚᱡ ᱞᱮᱠᱷᱟᱱ ᱨᱟᱢᱮᱥᱣᱚᱨ ᱢᱩᱨᱢᱩᱢ ᱜᱚᱡ ᱠᱟᱭ ᱨᱮᱦᱚᱸ ᱚᱠᱚᱭ ᱱᱟᱦᱟᱜ ᱟᱢᱮ ᱥᱟᱵ ᱫᱟᱲᱮᱭᱟᱢᱟ? JMM ᱦᱚᱸ ᱵᱟᱭ ᱥᱟᱥᱟᱵ ᱠᱟᱱᱟ, ᱟᱥᱮᱠᱟ ᱦᱚᱸ ᱵᱟᱝᱟ, ᱢᱟᱹᱡᱷᱤ ᱯᱟᱨᱜᱟᱱᱟ ᱢᱟᱦᱟᱞ ᱦᱚᱸ ᱵᱟᱝᱟ, ᱪᱤᱞᱤ ᱦᱚᱸ ᱵᱟᱠᱚ ᱢᱮᱱᱮᱜᱼᱟ᱾ ᱠᱷᱟᱹᱞᱤ ᱟᱹᱫᱤᱵᱟᱹᱥᱤ ᱥᱮᱸᱜᱮᱞ ᱚᱵᱷᱤᱡᱟᱱ ᱢᱤᱫᱴᱟᱝ ᱮ ᱢᱮᱱᱮᱜᱼᱟ, "ᱪᱚᱞᱚ ᱤᱥᱠᱳ ᱦᱤ ᱟᱜᱽᱨᱮ ᱦᱟᱢ ᱠᱷᱟᱛᱚᱢ ᱠᱟᱨ ᱫᱮ᱾" ᱱᱚᱣᱟ ᱜᱮ ᱯᱟᱞᱮᱱ ᱨᱟᱢᱮᱥᱣᱚᱨ ᱥᱚᱨᱮᱱ ᱡᱟᱦᱟᱸ ᱟᱵᱚ ᱳᱰᱤᱥᱟ ᱢᱚᱭᱩᱨᱵᱷᱚᱸᱡᱽ ᱨᱤᱱᱤᱡ ᱮ ᱢᱮᱱᱮᱜᱼᱟ, ᱟᱡᱟᱜ ᱵᱷᱤᱰᱤᱭᱳ ᱛᱟᱞᱟ ᱛᱮᱦᱚᱸ ᱱᱚᱣᱟ ᱡᱟᱹᱨᱤ ᱟᱠᱟᱫᱼᱟᱭ, ᱡᱚᱛᱚ ᱦᱚᱲ ᱜᱮᱵᱚᱱ ᱧᱮᱞ ᱟᱠᱟᱫ ᱜᱮᱭᱟ᱾ ᱛᱚ ᱩᱱᱟᱹᱜ ᱥᱴᱨᱟᱜᱚᱞ ᱦᱩᱭᱮᱱᱟ, ᱧᱮᱞ ᱢᱟ, 12 ᱡᱩᱱ 2020 ᱨᱮᱠᱚ ᱜᱚᱡ ᱠᱮᱫᱮ ᱛᱟᱵᱚᱱᱟ ᱟᱵᱚ ᱨᱟᱢᱮᱥᱣᱚᱨ ᱢᱩᱨᱢᱩ, ᱡᱟᱦᱟᱸᱭ ᱱᱟᱦᱟᱜ ᱟᱵᱚ ᱥᱤᱫᱩ ᱢᱩᱨᱢᱩ, ᱠᱟᱹᱱᱦᱩ ᱢᱩᱨᱢᱩ ᱨᱮᱱ ᱜᱷᱟᱨᱚᱸᱡᱤᱭᱟᱹ ᱵᱚᱱ ᱢᱮᱱᱮᱫ ᱪᱮ᱾ ᱟᱨ 12 ᱡᱩᱱ ᱠᱷᱚᱱ ᱱᱚᱜᱼᱚᱭ ᱱᱤᱛᱚᱜ ᱛᱮᱦᱮᱧ ᱦᱩᱭᱮᱱ ᱛᱟᱵᱚᱱᱟ 28 ᱥᱮᱯᱴᱮᱢᱵᱚᱨ, ᱱᱤᱛᱚᱜ 28, 29, ᱦᱮᱸ, ᱥᱮᱯᱴᱮᱢᱵᱚᱨ, ᱢᱟᱱᱮ 12 ᱡᱩᱱ ᱠᱷᱚᱱ ᱱᱚᱜᱼᱚᱭ ᱱᱤᱛᱚᱜ ᱟᱵᱚ ᱥᱮᱯᱴᱮᱢᱵᱚᱨ ᱦᱮᱡ ᱮᱱ ᱜᱮᱭᱟ᱾ ᱛᱤᱱᱟᱹᱜ ᱫᱤᱱ ᱱᱚᱣᱟ ᱢᱤᱫᱴᱟᱝ ᱛᱟᱦᱮᱸᱭᱮᱱᱟ ᱜᱮᱯ, ᱛᱚ ᱱᱚᱣᱟ ᱜᱮᱯ ᱯᱟᱞᱮᱱ ᱥᱚᱨᱠᱟᱨ ᱚᱱᱟᱛᱮ ᱮᱢᱟᱫ ᱠᱚᱣᱟ ᱡᱮ ᱟᱵᱚᱨᱮᱱ ᱩᱱᱠᱩ ᱡᱟᱦᱟᱸ ᱜᱚᱜ ᱜᱚᱡ ᱠᱚ, ᱨᱟᱢᱮᱥᱣᱚᱨ ᱢᱩᱨᱢᱩ ᱡᱟᱦᱟᱸᱭ ᱠᱚ ᱜᱚᱡ ᱠᱮᱫᱮᱭᱟ, ᱥᱚᱦᱤᱫ ᱯᱚᱨᱤᱵᱟᱨ ᱨᱤᱱᱤᱡ, ᱱᱩᱠᱩ ᱯᱟᱹᱯᱤ ᱠᱟᱹᱭᱫᱤ ᱠᱚ ᱯᱷᱚᱨᱮᱱ ᱠᱟᱱᱴᱨᱤ ᱠᱚ ᱥᱮᱱᱚᱜ ᱢᱟ᱾ ᱚᱱᱟ ᱵᱟᱠᱷᱨᱟ ᱪᱚᱝ ᱦᱩᱭ ᱫᱟᱲᱮᱭᱟᱜᱼᱟ, ᱟᱵᱚ ᱡᱷᱟᱲᱠᱷᱚᱸᱰ ᱥᱚᱨᱠᱟᱨ ᱱᱩᱠᱩ ᱚᱯᱚᱨᱪᱩᱱᱤᱴᱤ ᱴᱟᱭᱤᱢ ᱮ ᱮᱢᱟᱫ ᱠᱚᱣᱟ᱾ ᱢᱮᱱᱠᱷᱟᱱ ᱩᱱᱟᱹᱜ ᱫᱤᱱ ᱜᱮᱯ ᱛᱟᱦᱮᱸᱭᱮᱱᱟ, ᱚᱠᱚᱭ ᱥᱟᱱᱛᱟᱲ ᱦᱚᱸ ᱛᱚ ᱱᱚᱣᱟ ᱵᱟᱵᱚᱱ ᱰᱤᱢᱟᱱᱰ ᱞᱟᱜᱼᱟ ᱡᱮ ᱩᱱᱠᱩ CBI ᱡᱟᱸᱪ ᱦᱩᱭᱩᱜ ᱢᱟ, ᱠᱮᱵᱚᱞ ᱟᱹᱫᱤᱵᱟᱹᱥᱤ ᱥᱮᱸᱜᱮᱞ ᱚᱵᱷᱤᱡᱟᱱ ᱥᱩᱢᱩᱝ ᱮ ᱢᱮᱱᱮᱜᱼᱟ᱾ ᱛᱚ ᱱᱚᱣᱟ ᱞᱮᱠᱟ ᱩᱱᱟᱹᱜ ᱜᱟᱱ ᱥᱴᱨᱟᱜᱚᱞ ᱦᱩᱭᱮᱱ ᱯᱚᱨᱮ, ᱢᱮᱱᱫᱚ 12 ᱡᱩᱱ ᱠᱷᱚᱱ ᱱᱚᱜᱼᱚᱭ ᱱᱤᱛᱚᱜ ᱥᱮᱯᱴᱮᱢᱵᱚᱨ ᱫᱷᱟᱹᱨᱤᱡ ᱟᱹᱫᱤᱵᱟᱹᱥᱤ ᱥᱮᱸᱜᱮᱞ ᱚᱵᱷᱤᱡᱟᱱ ᱞᱟᱜᱟᱛᱟᱨ ᱮ ᱠᱳᱥᱤᱥ ᱠᱮᱜᱼᱟ, ᱞᱟᱜᱟᱛᱟᱨ ᱮ ᱪᱷᱩᱴᱟᱹᱣ ᱮᱱᱟ, ᱟᱹᱰᱤ ᱞᱮᱠᱟᱱᱟᱜ ᱟᱱᱫᱳᱞᱚᱱ, ᱯᱩᱛᱲᱟᱹ ᱟᱛᱟᱨ, ᱫᱩᱱᱤᱭᱟᱹ ᱪᱮᱫ ᱮ ᱪᱮᱠᱟ ᱠᱮᱫ ᱯᱚᱨᱮ ᱱᱤᱛᱚᱜ ᱮᱱᱟᱝ ᱮ ᱮᱵᱷᱮᱱᱚᱜ ᱠᱟᱱᱟ ᱟᱵᱚᱭᱤᱡ ᱡᱷᱟᱲᱠᱷᱚᱸᱰ ᱥᱤᱨᱟᱹ ᱢᱚᱱᱛᱨᱤ ᱢᱟᱱᱚᱛᱟᱱ ᱦᱮᱢᱚᱱᱛᱚ ᱥᱚᱨᱮᱱ ᱜᱚᱢᱠᱮ᱾ ᱱᱤᱛᱚᱜ ᱮ ᱢᱮᱱ ᱠᱮᱜᱼᱟ ᱡᱮ ᱨᱟᱢᱮᱥᱣᱚᱨ ᱢᱩᱨᱢᱩ ᱡᱟᱦᱟᱸᱭᱮ ᱜᱚᱡ ᱟᱠᱟᱫᱮᱭᱟ, ᱡᱟᱦᱟᱸᱭ ᱠᱚᱠᱚ ᱜᱚᱡ ᱟᱠᱟᱫᱮᱭᱟ, ᱱᱚᱣᱟ ᱠᱮᱥ ᱨᱮ ᱥᱤᱵᱤᱟᱭ ᱡᱟᱸᱪ ᱦᱩᱭᱩᱜᱼᱟ ᱟᱨ ᱩᱱᱠᱩ ᱦᱚᱲ ᱠᱚ ᱥᱟᱵ ᱠᱚᱣᱟ᱾ ᱱᱚᱣᱟ ᱱᱤᱛᱚᱜ ᱟᱵᱚᱭᱤᱡ ᱢᱟᱱᱚᱛᱟᱱ ᱦᱮᱢᱚᱱᱛᱚ ᱥᱚᱨᱮᱱ ᱜᱚᱢᱠᱮ, ᱡᱷᱟᱲᱠᱷᱚᱸᱰ ᱢᱩᱠᱷᱭᱚᱢᱚᱱᱛᱨᱤ, ᱢᱮᱱᱮᱫ ᱛᱟᱵᱚᱱᱟ᱾ ᱛᱚ ᱩᱱᱟᱹᱜ ᱫᱤᱱ ᱪᱮᱫᱟᱜ ᱵᱟᱭ ᱢᱮᱱ ᱞᱟᱜᱼᱟ? ᱩᱱᱟᱹᱜ ᱫᱤᱱ ᱡᱩᱫᱤ ᱛᱟᱞᱟᱨᱮ ᱡᱩᱫᱤ ᱞᱚᱜᱚᱱ ᱜᱮ ᱢᱮᱱ ᱜᱚᱫᱟᱭ, ᱦᱩᱭ ᱫᱟᱲᱮᱭᱟᱜᱼᱟ ᱩᱱᱠᱩ ᱦᱚᱲ ᱠᱚ ᱥᱟᱵ ᱦᱚᱪᱚᱜᱼᱟ᱾ ᱛᱚ ᱠᱤᱪᱷᱩ ᱰᱤᱥᱴᱮᱱᱥ ᱮᱢ ᱟᱲᱟᱜ ᱞᱮᱠᱷᱟᱱ ᱩᱱᱠᱩ ᱦᱚᱲ ᱠᱚ ᱧᱤᱨ ᱪᱟᱞᱟᱜᱼᱟ᱾ ᱮᱠ ᱛᱚ ᱟᱫᱟᱨ ᱠᱟᱱᱴᱨᱤ ᱠᱚ ᱪᱟᱞᱟᱜᱼᱟ, ᱵᱟᱠᱷᱟᱱ ᱚᱠᱟ ᱠᱚ ᱥᱮᱫ ᱠᱚ ᱪᱟᱞᱟᱜᱼᱟ᱾ ᱩᱱᱠᱩ ᱦᱚᱲᱟᱜ ᱱᱟᱯᱟᱛᱟ ᱞᱮᱱ ᱵᱟᱫ ᱥᱤᱵᱤᱟᱭ ᱡᱟᱸᱪ ᱞᱮ ᱨᱮᱦᱚᱸ ᱪᱮᱫ ᱧᱟᱢᱚᱜᱼᱟ ᱯᱷᱟᱭᱫᱟ? ᱪᱮᱫ ᱦᱚᱸ ᱛᱚ ᱵᱟᱭ ᱧᱟᱢᱚᱜᱼᱟ᱾ ᱛᱚ ᱱᱚᱣᱟ ᱦᱩᱭ ᱫᱟᱲᱮᱭᱟᱜᱼᱟ ᱢᱤᱫᱴᱟᱝ ᱥᱚᱨᱠᱟᱨᱟᱜ ᱪᱚᱠᱨᱟᱱᱛᱚ ᱠᱷᱮᱞ, ᱟᱨ ᱵᱟᱠᱷᱟᱱ ᱜᱟᱯᱟ ᱢᱮᱭᱟᱝ ᱡᱟᱦᱟᱱᱟᱜ ᱫᱩᱢᱠᱟᱹ ᱨᱮ ᱪᱩᱱᱟᱣ ᱦᱩᱭᱩᱜ ᱛᱟᱵᱚᱱᱟ, ᱤᱞᱮᱠᱥᱚᱱ, ᱢᱤᱫᱴᱟᱝ ᱵᱷᱳᱴ ᱵᱮᱝᱠ ᱞᱟᱹᱜᱤᱫ ᱦᱚᱸ ᱟᱵᱚ ᱡᱷᱟᱲᱠᱷᱚᱸᱰ ᱥᱤᱨᱟᱹ ᱢᱚᱱᱛᱨᱤ ᱱᱚᱣᱟ ᱠᱟᱛᱷᱟᱭ ᱢᱮᱱ ᱫᱟᱲᱮᱭᱟᱜ ᱠᱟᱱᱟ ᱡᱮ ᱛᱮᱦᱮᱧ ᱟᱹᱰᱤᱜᱟᱱ ᱟᱹᱫᱤᱵᱟᱹᱥᱤ ᱠᱚᱣᱟᱜ ᱰᱤᱢᱟᱱᱰ, ᱟᱹᱫᱤᱵᱟᱹᱥᱤ ᱥᱮᱸᱜᱮᱞ ᱚᱵᱷᱤᱡᱟᱱᱟᱜ ᱱᱟᱨᱟ ᱨᱮ ᱟᱹᱰᱤᱜᱟᱱ ᱟᱹᱫᱤᱵᱟᱹᱥᱤ ᱱᱟᱨᱟ ᱠᱚ ᱮᱢᱮᱜᱼᱟ ᱡᱮ ᱨᱟᱢᱮᱥᱣᱚᱨ ᱢᱩᱨᱢᱩ ᱨᱮᱱ ᱦᱚᱛᱭᱟᱠᱟᱨᱤ ᱯᱷᱟᱹᱥᱤ ᱠᱚ ᱧᱟᱢ ᱢᱟ᱾ ᱱᱚᱣᱟ ᱨᱮ ᱡᱮᱢᱮᱢ ᱜᱮ ᱥᱟᱫᱷᱟ ᱱᱤᱥᱟᱹᱱᱟᱜ ᱠᱟᱱᱟ ᱡᱮ ᱱᱩᱭ ᱥᱤᱵᱤᱟᱭ ᱡᱟᱸᱪ ᱪᱮᱫᱟᱜ ᱵᱟᱭ ᱨᱮᱵᱮᱱ ᱠᱟᱱᱟ, ᱦᱩᱭ ᱫᱟᱲᱮᱭᱟᱜᱼᱟ ᱟᱡ ᱜᱮ ᱠᱟᱱᱟᱭ ᱫᱳᱥᱤᱫᱟᱨ᱾ ᱛᱚ ᱜᱟᱯᱟ ᱢᱮᱭᱟᱝ ᱤᱞᱮᱠᱥᱚᱱ, ᱡᱟᱦᱟᱸ ᱫᱩᱢᱠᱟ ᱪᱩᱱᱟᱣ ᱠᱚ ᱢᱮᱱᱟᱜ ᱛᱟᱵᱚᱱᱟ, ᱱᱚᱣᱟ ᱠᱚᱨᱮ ᱵᱷᱳᱴ ᱵᱮᱝᱠ ᱟᱞᱚ ᱨᱟᱹᱯᱩᱫᱚᱜ ᱢᱟ, ᱵᱟᱠᱷᱟᱱ ᱟᱨᱚ ᱦᱤᱡᱩᱜ ᱠᱟᱱ ᱫᱤᱱ ᱨᱮ ᱵᱷᱳᱴ ᱵᱮᱝᱠ ᱟᱞᱚ ᱨᱟᱹᱯᱩᱫᱚᱜ ᱢᱟ, ᱱᱚᱣᱟ ᱠᱚ ᱠᱷᱟᱹᱛᱤᱨ ᱦᱚᱸ ᱛᱮᱦᱮᱧ ᱡᱮᱢᱮᱢ 100 ᱫᱤᱱ ᱵᱟᱫ ᱮ ᱜᱷᱳᱥᱚᱱᱟᱭᱟ, ᱜᱚᱡᱮᱭᱟ ᱠᱚ ᱛᱮᱦᱮᱧ, ᱟᱨ ᱚᱱᱟ ᱠᱷᱚᱱ 100 ᱫᱤᱱ ᱵᱟᱫ ᱮ ᱢᱮᱱᱟ ᱥᱤᱵᱤᱟᱭ ᱡᱟᱸᱪ ᱦᱩᱭᱩᱜ ᱢᱟ, ᱡᱮ 100 ᱫᱤᱱ ᱫᱚ ᱢᱟ ᱫᱟᱹᱲ ᱯᱮ ᱛᱟᱵᱚᱱ, ᱩᱠᱩᱱ ᱯᱮ, ᱟᱨ ᱚᱱᱟ ᱯᱚᱨᱮ ᱞᱮ ᱡᱟᱸᱪᱟ᱾ ᱛᱚ ᱱᱚᱣᱟ ᱞᱮᱠᱟ ᱟᱵᱚᱣᱟᱜ ᱥᱟᱥᱚᱱ ᱵᱮᱵᱚᱥᱛᱷᱟ, ᱱᱚᱣᱟ ᱞᱮᱠᱟ ᱫᱤᱥᱚᱢ ᱫᱩᱱᱤᱭᱟᱹ ᱠᱷᱚᱵᱚᱨ ᱠᱚ, ᱛᱚ ᱟᱵᱚᱣᱟᱜ ᱥᱳᱥᱟᱞ ᱢᱤᱰᱤᱭᱟ ᱨᱮ ᱟᱹᱰᱤ ᱜᱟᱱ ᱱᱤᱭᱩᱡᱽ, ᱟᱹᱰᱤ ᱜᱟᱱ ᱟᱯᱷᱣᱟ ᱠᱚ ᱪᱮᱫ ᱠᱚ ᱯᱷᱮᱞᱟᱜ ᱠᱟᱱᱟ, ᱟᱵᱚ ᱥᱟᱱᱟᱢ ᱦᱚᱲ ᱦᱩᱸᱥᱤᱭᱟᱹᱨ ᱥᱚᱱᱛᱚᱨ ᱛᱟᱦᱮᱱ ᱢᱟ, ᱟᱹᱛᱷᱟᱹᱲᱤ ᱵᱟᱝ ᱵᱟᱲᱟᱭ ᱟᱨ ᱵᱤᱱ ᱵᱤᱪᱟᱹᱨ ᱠᱟᱛᱮᱱ ᱡᱟᱦᱟᱱᱟᱜ ᱥᱴᱮᱯ ᱟᱞᱚᱵᱚᱱ ᱤᱫᱤ ᱢᱟ᱾ ᱟᱨ ᱟᱥᱟᱭᱮᱫ ᱟᱹᱧ ᱟᱹᱞᱤᱧ ᱡᱟᱦᱟᱸ ᱟᱯᱮ ᱥᱟᱱᱟᱢ ᱠᱚ ᱛᱟᱞᱟᱨᱮ ᱠᱟᱛᱷᱟ ᱞᱤᱧ ᱫᱚᱦᱚ ᱠᱮᱜᱼᱟ, ᱯᱟᱞᱮᱱ ᱞᱟᱹᱠᱛᱤᱭᱟᱱᱟᱜ ᱦᱩᱭ ᱡᱟᱱ ᱠᱚᱜᱼᱟ᱾ ᱟᱨ ᱱᱚᱣᱟ ᱠᱟᱛᱷᱟ ᱛᱟᱞᱟ ᱠᱚᱨᱮ ᱡᱟᱦᱟᱱᱟᱜ ᱡᱩᱫᱤ ᱟᱹᱞᱤᱧᱟᱜ ᱦᱚᱸ ᱜᱟᱹᱞᱛᱤ ᱛᱟᱦᱮᱸ ᱠᱚᱜ, ᱤᱱᱟᱹᱠᱷᱟᱱ ᱟᱯᱮ ᱠᱚᱯᱮ ᱤᱠᱟᱹ ᱠᱟᱵᱚᱱ ᱛᱟᱵᱚᱱᱟ᱾ ᱟᱨ ᱟᱯᱮ ᱠᱚᱦᱚᱸ ᱵᱤᱪᱟᱹᱨ ᱯᱮ, ᱮᱠᱪᱩᱭᱮᱞᱤ ᱡᱚᱛᱷᱟᱛ ᱚᱠᱟ ᱠᱟᱱᱟ, ᱥᱟᱹᱨᱤᱭᱟᱹᱛ ᱚᱠᱟ ᱠᱟᱱᱟ᱾ ᱟᱨ ᱫᱮᱞᱟ ᱵᱚᱱ ᱥᱚᱛ ᱟᱨ ᱫᱷᱚᱨᱚᱢ ᱦᱚᱨ ᱛᱮᱵᱚᱱ ᱛᱟᱲᱟᱢ ᱠᱟᱜᱼᱟ᱾ ᱜᱟᱯᱟ ᱢᱮᱭᱟᱝ ᱫᱷᱚᱨᱚᱢ ᱟᱵᱚ ᱱᱤᱦᱟᱹᱛ ᱜᱮ ᱥᱮᱯᱮᱧ ᱵᱚᱱᱟᱭ᱾ ᱟᱨ ᱤᱧᱟᱹᱜ ᱟᱥᱟ, ᱟᱯᱮ ᱠᱚᱦᱚᱸ ᱟᱥᱟᱭ ᱯᱮ, ᱥᱟᱨᱱᱟ ᱫᱷᱚᱨᱚᱢ ᱟᱹᱰᱤ ᱩᱥᱟᱹᱨᱟ ᱥᱚᱨᱠᱟᱨᱤ ᱢᱟᱱᱚᱛ ᱵᱚᱱ ᱟᱹᱜᱩ ᱦᱚᱪᱚᱭ ᱢᱟ᱾ ᱟᱨ ᱟᱵᱚ ᱡᱟᱦᱟᱸ ᱱᱚᱜᱼᱚᱭ ᱥᱟᱱᱛᱟᱲᱤ ᱵᱷᱟᱥᱟ, ᱚᱞᱪᱤᱠᱤ, ᱡᱮᱢᱮᱢ ᱨᱮᱱ ᱱᱮᱛᱟ ᱢᱟᱠᱚ ᱢᱮᱱᱮᱫ ᱜᱮᱭᱟ ᱱᱚᱣᱟ ᱫᱚ ᱟᱞᱚ ᱞᱟᱹᱜᱩᱜ ᱢᱟ, ᱨᱳᱢᱟᱱ ᱦᱤᱱᱫᱤ ᱞᱟᱹᱜᱩᱜ ᱢᱟ, ᱢᱮᱱᱠᱷᱟᱱ ᱩᱱᱠᱩᱣᱟᱜ ᱠᱩᱠᱢᱩ ᱫᱚ ᱟᱞᱚ ᱜᱮᱞᱮ ᱵᱤᱞᱤ ᱠᱚᱜ ᱢᱟ᱾ ᱟᱵᱚᱣᱟᱜ ᱠᱩᱠᱢᱩ ᱜᱮ ᱜᱮᱞᱮ ᱵᱤᱞᱤᱜ ᱢᱟ ᱢᱮᱱᱛᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱯᱟᱸᱡᱟ ᱯᱚᱨᱟᱭᱱᱤ ᱥᱟᱶᱛᱮ ᱢᱟᱨᱟᱝ ᱵᱩᱨᱩ, ᱡᱟᱦᱮᱨ ᱟᱭᱳ, ᱞᱤᱴᱟᱹ ᱢᱚᱬᱮ ᱠᱚᱣᱟᱜ ᱯᱟᱸᱡᱟ ᱯᱚᱨᱟᱭᱱᱤ ᱨᱮᱦᱚᱸ ᱡᱚᱛᱚ ᱦᱚᱲ ᱛᱮᱵᱚᱱ ᱜᱚᱰ ᱡᱚᱦᱟᱨᱚᱜᱼᱟ ᱡᱮ ᱥᱟᱱᱛᱟᱲᱤ ᱵᱷᱟᱥᱟ, ᱚᱞ ᱪᱤᱠᱤ ᱡᱟᱣᱜᱮ ᱡᱤᱭᱟᱹᱲ ᱜᱮ ᱡᱟᱭᱡᱩᱜᱽ ᱛᱟᱦᱮᱸ ᱠᱚᱜ ᱢᱟ, ᱥᱟᱱᱛᱟᱲ ᱡᱟᱹᱛᱤ ᱡᱩᱜᱮ ᱡᱩᱜᱮ ᱡᱤᱣᱤᱫ ᱮ ᱛᱟᱦᱮᱱ ᱢᱟ ᱢᱮᱱᱛᱮ ᱡᱚᱛᱚ ᱦᱚᱲ ᱵᱚᱱ ᱱᱮᱦᱚᱨᱚᱜᱼᱟ᱾ ᱟᱨ ᱟᱵᱚᱣᱟᱜ ᱫᱤᱥᱚᱢ, ᱟᱵᱚᱣᱟᱜ ᱨᱟᱡᱽ ᱡᱟᱦᱟᱸ ᱠᱩᱠᱢᱩ ᱦᱮᱡ ᱟᱹᱜᱩ ᱞᱮᱱᱟ ᱵᱤᱨ ᱦᱟᱯᱲᱟᱢ ᱵᱮᱲᱟ ᱠᱷᱚᱱ, ᱡᱷᱟᱲᱠᱷᱚᱸᱰ ᱫᱚ ᱟᱵᱚᱣᱟᱜ, ᱚᱱᱟ ᱥᱟᱹᱨᱤᱜᱮ ᱟᱵᱚᱣᱟᱜ ᱡᱷᱟᱲᱠᱷᱚᱸᱰ ᱫᱤᱥᱚᱢ ᱟᱵᱚᱣᱟᱜ ᱠᱚᱞᱮ ᱨᱮᱜᱮ ᱛᱟᱦᱮᱸ ᱠᱚᱜ ᱢᱟ ᱟᱨ ᱟᱵᱚᱣᱟᱜ ᱡᱷᱟᱲᱠᱷᱚᱸᱰ ᱨᱮ ᱟᱵᱚᱣᱟᱜ ᱥᱟᱱᱛᱟᱲᱤ ᱵᱷᱟᱥᱟ, ᱥᱟᱨᱱᱟ ᱫᱷᱚᱨᱚᱢ, ᱟᱵᱚᱣᱟᱜ ᱥᱟᱝᱥᱠᱨᱤᱛᱤᱠ ᱠᱟᱞᱪᱟᱨᱟᱞ ᱡᱟᱣᱜᱮ ᱡᱮᱜᱮᱫ ᱡᱮᱜᱮᱫᱚᱜ ᱢᱟ᱾ ᱱᱚᱣᱟ ᱠᱚ ᱞᱟᱹᱜᱤᱫ ᱛᱮ ᱟᱯᱮ ᱟᱨ ᱟᱵᱚ ᱥᱟᱱᱟᱢ ᱠᱚᱣᱟᱜ ᱜᱚᱲᱚ ᱥᱚᱦᱚᱫ ᱞᱟᱹᱠᱛᱤ᱾ ᱟᱵᱚ ᱫᱮᱞᱟ ᱵᱚᱱ ᱮᱠ ᱛᱚ ᱵᱷᱳᱴ ᱞᱮᱠᱟᱛᱮ ᱵᱚᱱ ᱡᱩᱢᱤᱫᱚᱜᱼᱟ, ᱟᱨ ᱵᱟᱝᱠᱷᱟᱱ ᱦᱚᱲ ᱞᱮᱠᱟ ᱛᱮᱦᱚᱸ ᱵᱚᱱ ᱡᱩᱢᱤᱫᱚᱜᱼᱟ, ᱟᱱᱫᱳᱞᱚᱱ ᱫᱷᱟᱨᱱᱟᱭᱟᱵᱚᱱ ᱟᱨ ᱟᱵᱚᱣᱟᱜ ᱡᱟᱹᱛᱤ ᱫᱷᱚᱨᱚᱢ ᱦᱟᱥᱟ ᱵᱷᱟᱥᱟ ᱵᱟᱧᱪᱟᱣᱟᱵᱚᱱ᱾ ᱱᱚᱣᱟ ᱠᱚ ᱢᱮᱱ ᱠᱟᱛᱮᱱ ᱜᱮ ᱛᱮᱦᱮᱧ ᱟᱹᱞᱤᱧ ᱢᱟᱹᱱ ᱵᱟᱹᱨᱭᱟᱹᱲ ᱦᱮᱢᱵᱨᱚᱢ ᱟᱯᱮ ᱥᱟᱱᱟᱢ ᱠᱚ ᱛᱟᱞᱟ ᱠᱷᱚᱱ ᱵᱤᱫᱟᱹᱭ ᱡᱚᱦᱟᱨ ᱞᱤᱧ ᱤᱫᱤᱭᱮᱫᱼᱟ᱾ ᱡᱚᱦᱟᱨ᱾